ᱟᱸᱡᱚᱢ ᱠᱮᱫ ᱛᱟᱵᱚᱱᱟᱯᱮ ᱢᱤᱱᱚᱛᱤ ᱥᱚᱨᱮᱱ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱤᱱᱚᱛᱤ ᱥᱚᱨᱮᱱ ᱟᱨ ᱥᱚᱠᱩᱱᱛᱚᱞᱟ ᱥᱚᱨᱮᱱ᱾ ᱱᱤᱛᱚᱜ ᱫᱚ ᱟᱸᱡᱚᱢ ᱜᱚᱫ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱚᱱᱤᱞ ᱵᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ ᱟᱨ ᱯᱮ ᱟᱸᱡᱚᱢᱟ ᱟᱸᱡᱚᱢᱤᱭᱟᱹ ᱟᱠᱷᱲᱟ᱾ ᱥᱟᱯᱲᱟᱣ ᱨᱮᱫᱚ ᱛᱟᱦᱮᱱᱟᱭ ᱥᱤᱛᱟᱹᱨᱟᱢ ᱵᱟᱥᱠᱮ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱟᱨ ᱢᱤᱫ ᱜᱷᱟᱹᱲᱤᱠ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱢᱮᱱ ᱠᱮᱫᱟᱭ ᱡᱮ ᱫᱤᱥᱚᱢ ᱨᱮᱱ ᱟᱹᱫᱤᱵᱟᱹᱥᱤ ᱜᱟᱛᱟᱠ ᱨᱮᱱ ᱢᱟᱹᱱᱢᱤ ᱠᱚ ᱢᱩᱫᱽᱨᱮ ᱵᱩᱫ ᱟᱹᱠᱤᱞ ᱜᱮᱭᱟᱱ ᱨᱮᱱᱟᱜ ᱢᱩᱨᱟᱹᱭ ᱥᱮ ᱵᱷᱟᱱᱰᱟᱨ ᱦᱮᱱᱟᱜ ᱟᱠᱟᱫᱟ᱾ ᱛᱮᱦᱮᱧ IIT ᱵᱷᱤᱞᱟᱹᱭ ᱨᱮ ᱥᱚᱢᱟᱵᱚᱨᱛᱚᱱ ᱟᱠᱷᱲᱟ ᱨᱮ ᱵᱷᱟᱥᱚᱱ ᱨᱮ ᱱᱚᱣᱟ ᱥᱚᱫᱚᱨ ᱮ ᱢᱮᱱ ᱟᱠᱟᱫᱟ᱾ ᱚᱱᱟ ᱜᱟᱛᱟᱠ ᱨᱮᱱ ᱢᱟᱱᱣᱟ ᱡᱤᱵᱚᱱ ᱥᱳᱭᱞᱤ ᱠᱷᱚᱱ ᱟᱹᱰᱤ ᱠᱤᱪᱷᱩ ᱵᱟᱲᱟᱭ ᱡᱚᱝ ᱟᱨ ᱥᱮᱬᱟ ᱡᱚᱝ ᱨᱮᱱᱟᱜ ᱦᱮᱱᱟᱜ ᱟᱠᱟᱫᱟ᱾ ᱩᱱᱠᱩᱣᱟᱜ ᱡᱤᱵᱚᱱ ᱪᱚᱨᱪᱟ ᱫᱤᱥᱚᱢ ᱨᱮᱭᱟᱜ ᱥᱩᱥᱛᱷᱤᱛᱤ ᱩᱛᱱᱟᱹᱣ ᱨᱮ ᱵᱤᱥᱮᱥ ᱮᱱᱮᱢᱮ ᱦᱟᱛᱟᱣ ᱫᱟᱲᱮᱭᱟᱜᱼᱟ᱾ ᱩᱱᱱᱚᱭᱚᱱ ᱯᱨᱚᱠᱨᱤᱭᱟ ᱨᱮ ᱩᱱᱠᱩᱣᱟᱜ ᱥᱮᱞᱮᱫ ᱦᱚᱸ ᱵᱤᱥᱮᱥ ᱠᱟᱨᱛᱮ ᱡᱟᱹᱨᱩᱲᱟ ᱢᱮᱱᱛᱮ ᱦᱚᱸᱭ ᱢᱚᱱᱛᱚᱵᱵᱚ ᱟᱠᱟᱫᱟ᱾ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱛᱮᱦᱮᱧ ᱧᱤᱫᱟᱹ 10 ᱴᱟᱲᱟᱝ ᱥᱮᱫ ᱛᱮ ᱠᱳᱞᱠᱟᱛᱟ ᱛᱮ ᱦᱤᱡᱩᱜ ᱨᱮᱱᱟᱜ ᱠᱟᱛᱷᱟ᱾ ᱫᱚᱢᱫᱚᱢ ᱩᱰᱟᱹᱱ ᱜᱷᱟᱹᱴᱤ ᱨᱮ BJP ᱨᱮᱱ ᱯᱚᱱᱚᱛ ᱥᱚᱵᱷᱟᱯᱚᱛᱤ, ᱠᱮᱱᱫᱨᱤᱭᱚ ᱯᱨᱚᱛᱤᱢᱚᱱᱛᱨᱤ ᱢᱟᱱᱚᱛᱟᱱ ᱥᱩᱠᱟᱱᱛᱚ ᱢᱚᱡᱩᱢᱫᱟᱨ ᱩᱱᱤ ᱟᱛᱟᱝ ᱫᱟᱨᱟᱢ ᱛᱟᱭᱚᱢ ᱥᱚᱞᱴᱞᱮᱠ ᱨᱮᱭᱟᱜ ᱢᱤᱫᱴᱟᱝ ᱦᱳᱴᱮᱞ ᱨᱮ ᱧᱤᱫᱟᱹᱭ ᱟᱸᱜᱟᱭᱟ᱾ ᱜᱟᱯᱟ ᱩᱛᱛᱚᱨ 24 ᱯᱚᱨᱜᱚᱱᱟ ᱨᱮᱭᱟᱜ ᱵᱷᱟᱨᱚᱛ ᱵᱟᱝᱞᱟᱫᱮᱥ ᱯᱮᱴᱨᱳᱯᱳᱞ ᱥᱤᱢᱟᱹ ᱱᱟᱠᱷᱟ ᱨᱮ ᱢᱚᱭᱛᱨᱤ ᱫᱩᱣᱟᱹᱨ ᱧᱩᱛᱩᱢᱟᱱ ᱫᱚᱥᱟᱨ ᱯᱮᱥᱮᱧᱡᱟᱨ ᱴᱟᱨᱢᱤᱱᱟᱞ ᱮ ᱩᱰᱟᱹᱣ ᱥᱟᱹᱜᱩᱱᱟ᱾ ᱤᱱᱟᱹ ᱛᱟᱭᱚᱢ ᱦᱩᱜᱽᱞᱤ ᱨᱮᱭᱟᱜ ᱟᱨᱟᱢᱵᱟᱜᱽ ᱨᱮ ᱥᱚᱢᱚᱵᱟᱭ ᱫᱚᱯᱛᱚᱨᱟᱜ ᱥᱟᱯᱲᱟᱣ ᱢᱤᱫ ᱟᱠᱷᱲᱟ ᱨᱮ ᱥᱮᱞᱮᱫ ᱨᱮᱱᱟᱜ ᱠᱟᱛᱷᱟ ᱛᱟᱭ᱾ ᱜᱟᱯᱟ ᱧᱤᱫᱟᱹ ᱜᱮ ᱫᱤᱞᱞᱤ ᱛᱮ ᱨᱩᱣᱟᱹᱲ ᱥᱮᱱᱚᱜ ᱨᱮᱱᱟᱜ ᱠᱟᱛᱷᱟ᱾ ᱫᱷᱩᱯᱟᱹᱴ ᱦᱟᱫᱟᱨ ᱵᱟᱹᱨᱰᱩ ᱦᱚᱭ ᱫᱟᱱᱟ ᱫᱩᱨᱵᱚᱞ ᱠᱟᱛᱮ ᱜᱟᱹᱦᱤᱨ ᱩᱱᱟᱹᱣ ᱨᱮ ᱯᱚᱨᱤᱱᱚᱛᱚ ᱟᱠᱟᱱᱟ᱾ ᱚᱱᱟ ᱟᱨᱦᱚᱸ ᱫᱟᱲᱮ ᱠᱚᱢ ᱠᱟᱛᱮ ᱠᱮᱨᱢᱮᱛᱮ ᱩᱛᱛᱚᱨ ᱩᱲᱤᱥᱥᱟ ᱩᱯᱚᱠᱩᱞ ᱠᱷᱚᱱ ᱟᱨᱦᱚᱸ ᱩᱛᱛᱚᱨ ᱯᱚᱥᱪᱤᱢ ᱥᱮᱱ ᱜᱩᱨᱞᱟᱹᱣ ᱥᱮᱱ ᱨᱮᱱᱟᱜ ᱠᱟᱛᱷᱟ, ᱚᱱᱟ ᱨᱮᱱᱟᱜ ᱚᱨᱥᱚᱝ ᱯᱚᱥᱪᱤᱢ ᱵᱟᱝᱞᱟ ᱪᱮᱛᱟᱱ ᱨᱮ ᱵᱟᱝ ᱯᱟᱲᱟᱣ ᱨᱮᱦᱚᱸ ᱠᱳᱞᱠᱟᱛᱟ ᱥᱟᱶᱛᱮ ᱯᱚᱱᱚᱛ ᱨᱮᱭᱟᱜ ᱩᱯᱚᱠᱩᱞᱵᱚᱨᱛᱤ ᱡᱮᱞᱟ ᱠᱚᱨᱮ ᱫᱚ ᱜᱷᱟᱱᱮ ᱡᱷᱤᱲᱤᱠ ᱡᱷᱚᱢᱚᱨ ᱡᱟᱹᱲᱤ ᱦᱩᱭᱩᱜ ᱠᱟᱱᱟ᱾ ᱛᱚᱵᱮ ᱛᱮᱦᱮᱧ ᱦᱚᱭ ᱦᱤᱸᱥᱤᱫ ᱱᱟᱥᱮ ᱱᱟᱯᱟᱭ ᱠᱟᱱ ᱨᱮᱦᱚᱸ ᱯᱚᱥᱪᱤᱢ ᱵᱚᱝᱜᱚ ᱟᱨ ᱩᱲᱤᱥᱥᱟ ᱨᱮ ᱦᱟᱸᱰᱮ ᱱᱟᱰᱮ ᱥᱮᱨᱢᱟ ᱡᱟᱹᱲᱤ ᱦᱩᱭᱩᱜ ᱠᱟᱱᱟ᱾ ᱱᱚᱛᱮ ᱫᱩᱨᱡᱳᱜᱽ ᱡᱚᱱᱤᱛ ᱚᱡᱮᱛᱮ ᱯᱚᱱᱚᱛ ᱨᱮ ᱯᱮ ᱦᱚᱲ ᱠᱚ ᱜᱚᱡ ᱟᱠᱟᱱᱟ, ᱵᱟᱨ ᱦᱚᱲ ᱫᱚ ᱠᱟᱨᱮᱱᱴ ᱥᱚᱠ ᱛᱮ ᱟᱨ ᱢᱤᱫ ᱦᱚᱲ ᱫᱚ ᱥᱮᱨᱢᱟ ᱡᱟᱹᱲᱤ ᱫᱟᱜ ᱨᱮᱱᱟᱜ ᱛᱚᱸᱵᱟ ᱫᱟᱜ ᱨᱮ ᱧᱩᱨᱟᱹ ᱠᱟᱛᱮ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱫᱟᱱᱟ ᱨᱮᱱᱟᱜ ᱚᱨᱥᱚᱝ ᱛᱮ ᱯᱚᱱᱚᱛ ᱨᱮ ᱛᱤᱱᱟᱹᱜ ᱜᱟᱱ ᱠᱷᱚᱛᱤ ᱟᱠᱟᱱᱟ, ᱚᱱᱟ ᱨᱮ ᱛᱤᱱᱟᱹᱜ ᱯᱷᱚᱥᱚᱞ ᱱᱚᱥᱴᱚ ᱟᱠᱟᱱᱟ, ᱥᱟᱱᱟᱢᱟᱜ ᱨᱤᱯᱳᱨᱴ ᱮ ᱛᱚᱞᱚᱵ ᱟᱠᱟᱫᱟ᱾ ᱪᱟᱹᱥᱤ ᱠᱚᱣᱟᱜ ᱠᱷᱚᱛᱤ ᱯᱩᱨᱚᱱ ᱮᱢᱚᱜ ᱠᱟᱛᱷᱟ ᱦᱚᱸᱭ ᱥᱚᱫᱚᱨ ᱟᱠᱟᱫᱟ᱾ ᱟᱨ ᱡᱤ ᱠᱚᱨ ᱦᱟᱥᱯᱟᱛᱟᱞ ᱨᱮ 20 ᱦᱚᱯᱚᱱ ᱯᱟᱹᱴᱷᱩᱣᱟᱹ ᱰᱟᱠᱛᱟᱨᱟᱜ ᱫᱷᱚᱨᱚᱢ ᱱᱟᱥᱟᱣ ᱟᱨ ᱠᱷᱩᱱ ᱟᱠᱟᱱᱮ ᱨᱮᱱᱟᱜ ᱵᱤᱨᱩᱫᱽ ᱨᱮ ᱟᱱᱫᱳᱞᱚᱱ ᱪᱮᱫ ᱞᱮᱠᱟ ᱦᱩᱭᱩᱜᱼᱟ ᱥᱮ ᱟᱱᱫᱳᱞᱚᱱ ᱨᱮᱱᱟᱜ ᱛᱟᱭᱚᱢ ᱫᱟᱨᱟᱢ ᱨᱩᱯᱨᱮᱠᱷᱟ ᱜᱚᱴᱟᱭ ᱨᱮ ᱡᱩᱱᱤᱭᱟᱨ ᱰᱟᱠᱛᱟᱨ ᱠᱚᱣᱟᱜ ᱜᱚᱱᱚ ᱠᱚᱱᱵᱷᱮᱱᱥᱚᱱ ᱨᱮ ᱯᱷᱮᱨ ᱟᱨ ᱢᱤᱫ ᱫᱷᱟᱣ ᱛᱷᱨᱮᱴ ᱠᱟᱞᱪᱟᱨ ᱱᱤᱭᱮᱛᱮ ᱨᱚᱲ ᱠᱮᱫᱟ ᱟᱱᱫᱳᱞᱚᱱ ᱨᱮᱱ ᱢᱤᱫ ᱰᱟᱠᱛᱟᱨ ᱚᱱᱤᱠᱮᱛ ᱢᱟᱦᱟᱛᱚ᱾ ᱢᱮᱱ ᱠᱮᱫᱟᱭ, ᱯᱚᱱᱚᱛ ᱥᱚᱨᱠᱟᱨ ᱱᱚᱣᱟ ᱦᱩᱢᱠᱤ ᱥᱚᱝᱥᱠᱨᱤᱛᱤ ᱱᱤᱭᱮ ᱪᱮᱫ ᱦᱚᱸ ᱵᱟᱭ ᱨᱚᱲ ᱮᱫᱟ, ᱵᱟᱭ ᱠᱚᱨᱟᱣ ᱮᱫᱟ, ᱩᱫᱟᱥᱤᱱ, ᱡᱟᱦᱟᱸ ᱫᱚ ᱟᱹᱰᱤ ᱜᱮ ᱫᱩᱠ ᱨᱮᱱᱟᱜ ᱠᱟᱛᱷᱟ᱾ WBJDF ᱟᱜ ᱦᱚᱦᱚ ᱛᱮ ᱛᱮᱦᱮᱧ ᱟᱨ ᱡᱤ ᱠᱚᱨ ᱢᱮᱰᱤᱠᱮᱞ ᱠᱚᱞᱮᱡᱽ ᱦᱟᱥᱯᱟᱛᱟᱞ ᱨᱮ ᱱᱚᱣᱟ ᱠᱚᱱᱵᱷᱮᱱᱥᱚᱱ ᱨᱮ ᱥᱮᱴᱮᱨ ᱦᱮᱱᱟᱜ ᱠᱚᱣᱟ ᱰᱟᱠᱛᱟᱨ ᱵᱮᱜᱚᱨ ᱦᱚᱸ ᱡᱩᱫᱟᱹ ᱡᱩᱫᱟᱹ ᱠᱷᱮᱛᱨᱚ ᱨᱮᱱ ᱧᱩᱢᱟᱱ ᱦᱚᱲ ᱠᱚ᱾ ᱚᱱᱛᱮ ᱚᱱᱟ ᱢᱩᱫᱽ ᱨᱮᱜᱮ West Bengal Junior Doctor Association ᱧᱩᱛᱩᱢ ᱛᱮ ᱯᱟᱞᱴᱟ ᱥᱚᱝᱜᱚᱴᱷᱚᱱ ᱠᱚ ᱵᱮᱨᱮᱫ ᱠᱮᱫᱟ ᱡᱩᱱᱤᱭᱟᱨ ᱰᱟᱠᱛᱟᱨ ᱠᱚᱨᱮᱱ ᱜᱮ ᱟᱨ ᱢᱤᱫ ᱚᱝᱥᱚ᱾ ᱠᱳᱞᱠᱟᱛᱟ ᱯᱨᱮᱥ ᱠᱞᱟᱵᱽ ᱨᱮ ᱛᱮᱦᱮᱧ ᱠᱷᱚᱵᱚᱨᱤᱭᱟᱹ ᱡᱚᱢᱮᱞᱟᱭ ᱨᱮ ᱱᱚᱣᱟ ᱪᱷᱟᱹᱴᱭᱟᱹᱨ ᱟᱠᱟᱱᱟ᱾ ᱯᱚᱱᱚᱛ ᱥᱚᱨᱠᱟᱨ ᱫᱚ ᱵᱟᱝᱞᱟᱨ ᱥᱚᱥᱥᱚ ᱵᱤᱢᱟ ᱯᱨᱚᱠᱚᱞᱯᱚ ᱨᱮ ᱧᱩᱛᱩᱢ ᱥᱮᱞᱮᱫ ᱨᱮᱱᱟᱜ ᱚᱠᱛᱚ ᱥᱤᱢᱟᱹ ᱫᱟᱨᱟᱠᱟᱱ ᱱᱚᱵᱷᱮᱢᱵᱚᱨ ᱪᱟᱸᱫᱳ ᱨᱮᱭᱟᱜ 30 ᱢᱟᱹᱦᱤᱛ ᱫᱷᱟᱹᱵᱤᱡ ᱛᱮ ᱵᱟᱲᱦᱟᱣ ᱫᱚᱦᱚ ᱟᱠᱟᱫᱟ᱾ ᱡᱟᱦᱟᱸ ᱠᱚ ᱡᱮᱞᱟ ᱜᱷᱩᱨᱱᱤᱡᱷᱚᱲ ᱫᱟᱱᱟ ᱨᱮᱱᱟᱜ ᱚᱨᱥᱚᱝ ᱛᱮ ᱠᱷᱚᱛᱤ ᱟᱠᱟᱱᱟ, ᱚᱱᱟ ᱠᱚᱨᱮᱱ ᱪᱟᱹᱥᱤ ᱠᱚᱣᱟᱜ ᱥᱩᱵᱤᱫᱷᱟ ᱮᱢᱚᱜ ᱨᱮ ᱱᱚᱣᱟ ᱥᱤᱫᱽᱫᱷᱟᱱᱛᱚ ᱫᱚ ᱢᱮᱱᱛᱮ ᱵᱟᱰᱟᱭ ᱟᱠᱟᱱᱟ᱾ ᱱᱚᱣᱟ ᱪᱷᱟᱰᱟ ᱦᱚᱸ ᱯᱚᱱᱚᱛ ᱨᱮᱭᱟᱜ ᱥᱚᱨᱠᱟᱨᱤ ᱟᱨ ᱥᱚᱨᱠᱟᱨᱤ ᱥᱚᱯᱚᱦᱚᱫ ᱯᱨᱟᱛᱷᱚᱢᱤᱠ ᱟᱨ ᱢᱟᱫᱽᱫᱷᱚᱢᱤᱠ ᱥᱠᱩᱞ ᱠᱚᱨᱮ ᱛᱤᱱᱟᱹᱜ ᱠᱷᱚᱭ ᱠᱷᱚᱛᱤ ᱦᱩᱭ ᱟᱠᱟᱱᱟ, ᱯᱚᱱᱚᱛ ᱥᱚᱨᱠᱟᱨ ᱫᱚ ᱡᱮᱞᱟ ᱵᱤᱫᱽᱫᱟᱞᱚᱭ ᱯᱚᱨᱤᱫᱚᱨᱥᱚᱠ ᱴᱷᱮᱱ ᱨᱤᱯᱳᱨᱴ ᱮ ᱠᱚᱭ ᱟᱠᱟᱫᱟ᱾ ᱵᱤᱫᱽᱫᱟᱞᱚᱭ ᱥᱤᱠᱠᱷᱟ ᱫᱚᱯᱛᱚᱨ ᱫᱚ ᱩᱛᱛᱚᱨ ᱟᱨ ᱫᱚᱠᱠᱷᱤᱱ 24 ᱯᱚᱨᱜᱚᱱᱟ, ᱯᱩᱨᱩᱵ ᱢᱮᱫᱤᱱᱯᱩᱨ, ᱡᱷᱟᱲᱜᱨᱟᱢ ᱥᱟᱶᱛᱮ ᱢᱳᱴ ᱟᱨᱮ ᱜᱚᱴᱟᱝ ᱡᱮᱞᱟ ᱨᱮᱱ ᱵᱤᱫᱽᱫᱟᱞᱚᱭ ᱯᱚᱨᱤᱫᱚᱨᱥᱚᱠ ᱴᱷᱮᱱ ᱱᱚᱣᱟ ᱫᱤᱥᱟᱹᱛᱮ ᱪᱤᱴᱷᱤᱭ ᱮᱢᱟ ᱟᱠᱟᱫ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱟᱯᱟᱱᱚᱜ ᱟᱠᱟᱥᱵᱟᱱᱤ ᱨᱮ ᱢᱚᱱᱮ ᱨᱮᱱᱟᱜ ᱠᱟᱛᱷᱟ ᱥᱮ ᱢᱚᱱ ᱠᱤ ᱵᱟᱛ ᱟᱠᱷᱲᱟ ᱨᱮ ᱟᱡᱟᱜ ᱪᱤᱱᱛᱟᱹ ᱵᱷᱟᱵᱽᱱᱟ ᱫᱮᱥ ᱵᱤᱫᱮᱥ ᱨᱮᱱ ᱢᱟᱹᱱᱢᱤ ᱠᱚ ᱥᱟᱶᱛᱮ ᱵᱷᱟᱜᱽ ᱦᱟᱹᱴᱤᱧᱟ᱾ ᱜᱟᱯᱟ ᱵᱟᱹᱥᱭᱟᱹᱢ 11 ᱴᱟᱲᱟᱝ ᱠᱷᱚᱱ ᱟᱠᱟᱥᱵᱟᱱᱤ ᱟᱨ ᱴᱤᱵᱷᱤ ᱨᱮᱭᱟᱜ ᱡᱷᱚᱛᱚᱢ ᱪᱮᱱᱮᱞ ᱠᱷᱚᱱ ᱚᱱᱟ ᱟᱸᱡᱚᱢ ᱧᱟᱢᱚᱜᱼᱟ᱾ ᱦᱤᱱᱫᱤ ᱛᱮ ᱦᱩᱭ ᱛᱟᱭᱚᱢ ᱟᱸᱡᱚᱢ ᱧᱟᱢᱚᱜᱼᱟ ᱟᱧᱪᱚᱞᱤᱠ ᱯᱟᱹᱨᱥᱤ ᱛᱮ ᱚᱱᱟ ᱨᱮᱱᱟᱜ ᱛᱚᱨᱡᱚᱢᱟ᱾ ᱛᱚᱨᱡᱚᱢᱟ ᱫᱚᱦᱲᱟ ᱛᱮ ᱩᱪᱷᱟᱹᱱᱚᱜᱼᱟ ᱧᱤᱫᱟᱹ 8 ᱴᱟᱲᱟᱝ ᱠᱷᱚᱱ᱾ ᱜᱷᱩᱨᱱᱤᱡᱷᱚᱲ ᱫᱟᱱᱟ ᱛᱟᱭᱚᱢ ᱠᱳᱞᱠᱟᱛᱟ ᱟᱨ ᱩᱛᱛᱚᱨ ᱟᱨ ᱫᱚᱠᱠᱷᱤᱱ 24 ᱯᱚᱨᱜᱚᱱᱟ, ᱯᱩᱨᱩᱵ ᱟᱨ ᱯᱚᱪᱷᱤᱢ ᱢᱮᱫᱤᱱᱯᱩᱨ ᱥᱟᱶᱛᱮ ᱫᱚᱠᱠᱷᱤᱱ ᱵᱚᱝᱜᱚ ᱨᱮᱭᱟᱜ ᱡᱮᱞᱟ ᱠᱚᱨᱮ ᱜᱟᱯᱟ ᱦᱚᱸ ᱵᱮᱥ ᱠᱤᱪᱷᱩ ᱡᱟᱭᱜᱟ ᱨᱮ ᱡᱷᱤᱨᱤᱠ ᱡᱷᱚᱢᱚᱨ ᱡᱟᱹᱲᱤ ᱨᱮᱱᱟᱜ ᱟᱵᱷᱟᱥ ᱮ ᱮᱢ ᱟᱠᱟᱫᱟ ᱦᱚᱭ ᱦᱤᱸᱥᱤᱫ ᱫᱚᱯᱛᱚᱨ᱾ ᱩᱛᱛᱚᱨ ᱵᱚᱝᱜᱚ ᱨᱮᱭᱟᱜ ᱡᱮᱞᱟ ᱠᱚᱨᱮ ᱦᱚᱸ ᱦᱩᱭ ᱫᱟᱲᱮᱭᱟᱜᱼᱟ᱾ ᱢᱮᱭᱟᱝ ᱫᱷᱟᱹᱵᱤᱡ ᱛᱮ ᱩᱛᱛᱚᱨ ᱟᱨ ᱫᱚᱠᱠᱷᱤᱱ ᱵᱚᱝᱜᱚ ᱨᱮᱭᱟᱜ ᱡᱮᱞᱟ ᱠᱚᱨᱮᱱᱟᱜ ᱵᱮᱥ ᱠᱤᱪᱷᱩ ᱡᱟᱭᱜᱟ ᱨᱮ ᱡᱷᱤᱨᱤᱠ ᱡᱷᱚᱢᱚᱨ ᱡᱟᱹᱲᱤ ᱦᱩᱭ ᱫᱟᱲᱮᱭᱟᱜᱼᱟ᱾ ᱫᱤᱥᱚᱢ ᱨᱮᱭᱟᱜ 47 ᱜᱚᱴᱟᱝ ᱵᱤᱫᱷᱟᱱ ᱥᱚᱵᱷᱟ ᱟᱨ ᱠᱮᱨᱟᱞᱟ ᱨᱮᱭᱟᱜ ᱳᱭᱮᱱᱟᱰ ᱥᱚᱝᱥᱚᱫᱤᱭᱚ ᱟᱥᱚᱱ ᱨᱮ ᱨᱟᱹᱥᱤᱭᱟᱹ ᱦᱮᱯᱮᱨᱤᱭᱟᱹ ᱥᱟᱠᱟᱢ ᱡᱚᱢᱟ ᱮᱢᱚᱜ ᱨᱮᱱᱟᱜ ᱠᱟᱹᱢᱤ ᱦᱚᱞᱟ ᱜᱮ ᱢᱩᱪᱟᱹᱫ ᱟᱠᱟᱱᱟ᱾ ᱵᱤᱫᱷᱟᱱ ᱥᱚᱵᱷᱟ ᱟᱥᱚᱱ ᱠᱚ ᱢᱩᱫᱽᱨᱮ ᱟᱨᱮ ᱜᱚᱴᱟᱝ ᱩᱛᱛᱚᱨ ᱯᱨᱚᱫᱮᱥ, ᱮᱭᱟᱭ ᱜᱚᱴᱟᱝ ᱨᱟᱡᱚᱥᱛᱷᱟᱱ, ᱛᱩᱨᱩᱭ ᱜᱚᱴᱟᱝ ᱯᱚᱥᱪᱤᱢ ᱵᱚᱝᱜᱚ, ᱵᱤᱦᱟᱨ ᱟᱨ ᱯᱟᱧᱡᱟᱵᱽ ᱨᱮ ᱯᱩᱱᱭᱟ ᱠᱟᱛᱮ, ᱠᱚᱨᱱᱟᱴᱚᱠ ᱨᱮ ᱯᱮᱭᱟ, ᱠᱮᱨᱟᱞᱟ, ᱢᱚᱫᱽᱫᱷᱚ ᱯᱨᱚᱫᱮᱥ ᱟᱨ ᱥᱤᱠᱤᱢ ᱨᱮ ᱢᱤᱫᱴᱟᱝ ᱠᱟᱛᱮ ᱟᱥᱚᱱ ᱦᱮᱱᱟᱜ ᱟᱠᱟᱫᱟ᱾ ᱯᱩᱱᱮ ᱨᱮᱭᱟᱜ ᱢᱚᱦᱟᱨᱟᱥᱴᱨᱚ ᱠᱨᱤᱠᱮᱴ ᱮᱥᱳᱥᱤᱭᱮᱥᱚᱱ ᱥᱴᱮᱰᱤᱭᱟᱢ ᱨᱮ ᱫᱚᱥᱟᱨ ᱴᱮᱥᱴ ᱨᱮ ᱱᱤᱭᱩᱡᱤᱞᱮᱱᱰ ᱫᱚ 113 ᱨᱟᱱ ᱛᱮ ᱵᱷᱟᱨᱚᱛ ᱦᱟᱨᱟᱣ ᱠᱟᱛᱮ ᱯᱮ ᱢᱮᱪ ᱟᱜ ᱥᱤᱨᱤᱡᱽ ᱨᱮ 2-0 ᱛᱮ ᱞᱟᱦᱟ ᱠᱟᱛᱮ ᱥᱤᱨᱤᱡᱽ ᱡᱤᱛᱠᱟᱹᱨ ᱮ ᱱᱤᱥᱪᱤᱛ ᱟᱠᱟᱫᱟ᱾ ᱛᱮᱥᱟᱨ ᱢᱮᱰᱮᱠ ᱢᱩᱪᱟᱹᱫ ᱢᱮᱪ ᱫᱚ ᱦᱩᱭᱩᱜᱼᱟ ᱢᱩᱢᱵᱟᱭ ᱨᱮᱭᱟᱜ ᱣᱟᱝᱠᱷᱮᱲᱮ ᱥᱴᱮᱰᱤᱭᱟᱢ ᱨᱮ 1 ᱱᱚᱵᱷᱮᱢᱵᱚᱨ ᱠᱷᱚᱱ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱢᱤᱫᱴᱟᱝ ᱩᱪᱷᱟᱹᱱ᱾ ᱫᱟᱨᱟᱭ ᱠᱟᱱ ᱱᱚᱵᱷᱮᱢᱵᱚᱨ ᱪᱟᱸᱫᱚ ᱨᱮᱭᱟᱜ 2 ᱢᱟᱹᱦᱤᱛ ᱧᱩᱦᱩᱢ ᱢᱟᱦᱟ ᱦᱤᱞᱳᱜ ᱠᱷᱚᱱ ᱡᱟᱣ ᱧᱩᱦᱩᱢ ᱢᱟᱦᱟ ᱦᱤᱞᱳᱜ ᱛᱟᱨᱟᱥᱤᱧ 3 ᱵᱟᱡᱟᱜ ᱠᱷᱚᱱ ᱛᱟᱨᱟ ᱜᱷᱚᱱᱴᱟ ᱨᱮᱭᱟᱜ ᱞᱟᱭᱤᱵᱷ ᱯᱷᱳᱱ ᱤᱱ ᱥᱟᱱᱛᱟᱲᱤ ᱟᱠᱷᱲᱟ ᱩᱪᱷᱟᱹᱱ ᱤᱫᱤ ᱨᱮᱭᱟᱜ ᱠᱟᱹᱢᱤᱦᱚᱨᱟ ᱦᱟᱛᱟᱣ ᱦᱩᱭ ᱟᱠᱟᱱᱟ᱾ ᱡᱟᱣ ᱧᱩᱦᱩᱢ ᱢᱟᱦᱟ, ᱢᱮᱱᱫᱚ ᱥᱚᱱᱤᱵᱟᱨ ᱦᱤᱞᱳᱜ ᱵᱷᱤᱱᱟᱹ ᱵᱷᱤᱱᱟᱹ ᱥᱟᱛᱟᱢ ᱠᱚ ᱟᱛᱮᱫ ᱵᱷᱤᱱᱟᱹ ᱵᱷᱤᱱᱟᱹ ᱜᱟᱹᱠᱷᱩᱲᱤᱭᱟᱹ ᱠᱚ ᱥᱟᱶ ᱠᱩᱯᱞᱤ ᱨᱚᱯᱚᱲ ᱩᱪᱷᱟᱹᱱᱚᱜᱼᱟ᱾ ᱟᱨ ᱚᱱᱟ ᱨᱚᱯᱚᱲ ᱨᱮ ᱟᱯᱮ ᱟᱸᱡᱚᱢᱤᱭᱟᱹ ᱠᱚᱦᱚᱸ ᱥᱚᱨᱟᱥᱚᱨᱤ ᱯᱷᱳᱱ ᱠᱟᱛᱮᱫ ᱤᱱᱟᱹ ᱥᱟᱛᱟᱢ ᱠᱚ ᱵᱟᱵᱚᱫ ᱛᱮ ᱠᱩᱠᱞᱤ ᱠᱚᱯᱮ ᱫᱚᱦᱚ ᱫᱟᱲᱮᱭᱟᱛᱟᱵᱚᱱᱟ᱾ ᱯᱷᱳᱱ ᱱᱚᱢᱵᱚᱨ ᱫᱚ 03322131342᱾ ᱫᱚᱦᱲᱟ ᱛᱮ ᱞᱟᱹᱭ ᱦᱩᱭᱩᱜ ᱠᱟᱱᱟ, ᱯᱷᱳᱱ ᱱᱚᱢᱵᱚᱨ ᱫᱚ 03322131342᱾ ᱮᱱᱠᱷᱟᱱ ᱱᱤᱭᱟᱹ ᱱᱚᱵᱷᱮᱢᱵᱚᱨ ᱨᱮᱱᱟᱜ ᱫᱚᱥᱟᱨ ᱢᱟᱹᱦᱤᱛ, ᱢᱮᱱᱮᱠ ᱧᱩᱦᱩᱢ ᱢᱟᱦᱟ ᱦᱤᱞᱳᱜ ᱠᱷᱚᱱ ᱡᱟᱣ ᱧᱩᱦᱩᱢ ᱢᱟᱦᱟ, ᱢᱮᱱᱫᱚ ᱥᱚᱱᱤᱵᱟᱨ ᱦᱤᱞᱳᱜ ᱛᱟᱨᱟᱥᱤᱧ ᱵᱮᱲᱟ ᱨᱮᱭᱟᱜ ᱥᱚᱨᱟᱥᱚᱨᱤ ᱯᱷᱳᱱ ᱛᱮ ᱨᱚᱯᱚᱲ ᱥᱟᱱᱛᱟᱲᱤ ᱟᱠᱷᱲᱟ ᱫᱚ ᱱᱤᱦᱟᱹᱛ ᱜᱮ ᱟᱸᱡᱚᱢ ᱛᱟᱵᱚᱱ ᱯᱮ᱾ ᱟᱨ ᱦᱳᱭ, ᱯᱷᱳᱱ ᱛᱟᱞᱟᱛᱮ ᱟᱯᱮ ᱠᱚᱦᱚᱸ ᱥᱮᱞᱮᱫᱚᱜ ᱛᱟᱵᱚᱱ ᱯᱮ᱾ ᱱᱤᱭᱟᱹ ᱟᱠᱷᱲᱟ ᱫᱚ ᱩᱪᱷᱟᱹᱱᱚᱜᱼᱟ ᱛᱟᱨᱟ ᱜᱷᱚᱱᱴᱟ ᱞᱟᱹᱜᱤᱫ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱚᱠᱛᱚ ᱫᱚ ᱛᱟᱨᱟᱥᱤᱧ 3 ᱵᱟᱡᱟᱜ ᱠᱷᱚᱱ᱾ ᱩᱪᱷᱟᱹᱱ ᱢᱩᱪᱟᱹᱫ ᱮᱱᱟ᱾ ᱱᱤᱛᱚᱜ ᱫᱚ ᱟᱸᱡᱚᱢ ᱛᱟᱵᱚᱱ ᱯᱮ ᱡᱩᱣᱟᱹᱱ ᱠᱚᱣᱟᱜ ᱟᱠᱷᱲᱟ ᱱᱚᱣᱟ ᱦᱤᱸᱥ ᱨᱮ ᱚᱱᱩᱯᱨᱮᱨᱚᱱᱟ ᱢᱟᱹᱡᱷᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱟᱞᱞᱟᱫᱤ ᱢᱩᱨᱢᱩ᱾ ᱛᱮᱦᱮᱧ ᱥᱟᱱᱛᱟᱲᱤ ᱟᱠᱷᱲᱟ ᱨᱮ ᱡᱩᱣᱟᱹᱱ ᱠᱚᱣᱟᱜ ᱟᱠᱷᱲᱟ ᱱᱚᱣᱟ ᱦᱤᱸᱥ ᱨᱮ ᱱᱮᱣᱛᱟ ᱦᱩᱭ ᱟᱠᱟᱱᱟ ᱢᱤᱫ ᱢᱟᱹᱭ ᱜᱤᱫᱽᱨᱟᱹ ᱚᱱᱩᱯᱨᱮᱨᱚᱱᱟ ᱢᱟᱹᱡᱷᱤ᱾ ᱢᱟᱹᱭ ᱚᱱᱩᱯᱨᱮᱨᱚᱱᱟ ᱢᱟᱹᱡᱷᱤ, ᱥᱟᱱᱛᱟᱲᱤ ᱟᱠᱷᱲᱟ ᱨᱮ ᱟᱢᱟᱜ ᱥᱟᱹᱜᱩᱱ ᱫᱟᱨᱟᱢ, ᱥᱟᱹᱜᱩᱱ ᱛᱷᱩᱢᱤᱧ ᱪᱟᱞᱟᱢ ᱠᱟᱱᱟ᱾ ᱤᱧ ᱯᱟᱦᱴᱟ ᱠᱷᱚᱱ ᱥᱟᱱᱟᱢ ᱠᱷᱚᱱ ᱡᱚᱦᱟᱨ᱾ ᱟᱪᱪᱷᱟ ᱢᱟᱹᱭ ᱚᱱᱩᱯᱨᱮᱨᱚᱱᱟ ᱢᱟᱹᱡᱷᱤ, ᱟᱢ ᱫᱚ ᱚᱠᱟ ᱠᱷᱚᱱᱟᱜ ᱮᱢ ᱦᱮᱡ ᱟᱠᱟᱱᱟ? ᱟᱢᱟᱜ ᱚᱲᱟᱜ ᱛᱟᱢ ᱫᱚ ᱚᱠᱟᱨᱮ? ᱤᱧᱟᱹᱜ ᱫᱤᱥᱚᱢ ᱚᱲᱟᱜ ᱫᱚ ᱦᱩᱭᱩᱜ ᱠᱟᱱᱟ ᱨᱚᱜᱷᱩᱱᱟᱛᱷᱯᱩᱨ ᱨᱮᱭᱟᱜ ᱰᱤᱜᱟᱹᱰᱤ ᱟᱛᱳ ᱨᱮ, ᱯᱩᱨᱩᱞᱤᱭᱟᱹ ᱡᱮᱞᱟ ᱨᱮᱭᱟᱜ᱾ ᱟᱪᱪᱷᱟ, ᱱᱤᱛᱚᱜ ᱫᱚ ᱪᱮᱫ ᱠᱚᱢ ᱪᱤᱠᱟᱹᱭᱮᱫᱟ? ᱱᱤᱛ ᱫᱚ ᱵᱟᱸᱠᱩᱲᱟ ᱥᱚᱢᱢᱤᱞᱚᱱᱤ ᱢᱮᱰᱤᱠᱮᱞ ᱠᱚᱞᱮᱡᱽ ᱟᱨ ᱦᱟᱥᱯᱟᱛᱟᱞ ᱨᱮᱱ MBBS ᱨᱮᱱ ᱯᱷᱟᱥᱴ ᱤᱭᱟᱨ ᱨᱮᱱ ᱥᱴᱩᱰᱮᱱᱴ ᱠᱟᱹᱱᱟᱹᱧ᱾ ᱟᱪᱪᱷᱟ, ᱰᱟᱠᱛᱟᱨᱤ ᱞᱟᱭᱤᱱ ᱛᱮᱢ ᱯᱟᱲᱦᱟᱜ ᱠᱟᱱᱟ? ᱦᱮᱸ᱾ ᱟᱹᱰᱤ ᱱᱟᱯᱟᱭ ᱠᱟᱛᱷᱟ᱾ ᱱᱚᱣᱟ ᱫᱚ ᱛᱤᱱ ᱥᱮᱨᱢᱟ ᱨᱮᱱᱟᱜ ᱠᱳᱨᱥ? ᱱᱚᱣᱟ ᱫᱚ ᱦᱩᱭᱩᱜ ᱠᱟᱱᱟ 5.5 ᱵᱚᱪᱷᱚᱨ ᱨᱮᱱᱟᱜ ᱠᱳᱨᱥ ᱟᱨ 1 ᱵᱚᱪᱷᱚᱨ ᱨᱮᱱᱟᱜ ᱤᱱᱴᱟᱨᱱᱥᱤᱯ ᱦᱚᱸ ᱢᱮᱱᱟᱜᱼᱟ᱾ ᱟᱪᱪᱷᱟ, ᱱᱤᱛᱚᱜ ᱫᱚ ᱯᱷᱟᱥᱴ ᱤᱭᱟᱨ ᱪᱟᱞᱟᱜ ᱠᱟᱱ ᱛᱟᱢᱟ? ᱯᱟᱲᱦᱟᱜ ᱠᱟᱱᱟᱢ ᱪᱮᱫ ᱞᱮᱠᱟ? ᱯᱟᱲᱦᱟᱣ ᱨᱮᱱᱟᱜ ᱛᱮᱭᱟᱨᱤ ᱪᱮᱫ ᱞᱮᱠᱟ ᱪᱟᱞᱟᱜ ᱠᱟᱱ ᱛᱟᱢᱟ? ᱱᱤᱛᱚᱜ ᱢᱟ ᱛᱚ ᱥᱮᱛᱟᱜ ᱠᱷᱚᱡ ᱜᱮ ᱠᱚᱞᱮᱡᱽ ᱪᱟᱹᱞᱩᱜ ᱠᱟᱱ ᱛᱟᱞᱮᱭᱟ᱾ 9ᱴᱟ ᱠᱷᱚᱡ 4ᱴᱟ ᱦᱟᱹᱵᱤᱡ ᱠᱚᱞᱮᱡᱽ ᱛᱟᱦᱮᱱᱟ᱾ ᱛᱟᱨᱯᱚᱨ ᱚᱲᱟᱜ ᱨᱮ ᱦᱮᱡ ᱵᱟᱲᱟ ᱠᱟᱛᱮ ᱟᱵᱟᱨ ᱥᱮᱭ ᱯᱟᱲᱦᱟᱜ, ᱧᱤᱫᱟᱹ ᱦᱟᱹᱵᱤᱡ ᱯᱟᱲᱦᱟᱣ ᱦᱩᱭᱩᱜ ᱠᱟᱱᱟ᱾ ᱛᱟᱨᱯᱚᱨ ᱟᱵᱟᱨ ᱥᱮᱭ ᱥᱮᱛᱟᱜ ᱨᱮ ᱵᱮᱨᱮᱫ ᱠᱟᱛᱮ ᱠᱚᱞᱮᱡᱽ ᱪᱟᱞᱟᱣ ᱦᱩᱭᱩᱜ ᱠᱟᱱᱟ᱾ ᱰᱟᱠᱛᱟᱨᱤ ᱞᱟᱭᱤᱱ ᱨᱮ ᱯᱟᱲᱦᱟᱣ ᱨᱮᱱᱟᱜ ᱟᱹᱰᱤ ᱪᱟᱯ ᱢᱮᱱᱟᱜᱼᱟ ᱡᱟᱹᱱᱤᱡ ᱠᱷᱟᱱ? ᱦᱮᱸ, ᱫᱚᱢᱮ ᱪᱟᱯ ᱢᱮᱱᱟᱜᱼᱟ᱾ ᱪᱮᱫ ᱞᱮᱠᱟᱢ ᱵᱩᱡᱷᱟᱹᱣ ᱮᱫᱟ? ᱪᱟᱯ ᱫᱚ ᱢᱮᱱᱟᱜᱼᱟ, ᱠᱤᱱᱛᱩ ᱥᱚᱵ ᱥᱚᱢᱚᱭ ᱜᱮ ᱠᱟᱹᱴᱤᱡ ᱠᱷᱚᱡ ᱜᱮ ᱤᱧᱟᱹᱜ ᱫᱚ ᱰᱟᱠᱛᱟᱨ ᱦᱩᱭ ᱨᱮᱱᱟᱜ ᱫᱚᱢᱮ ᱤᱪᱪᱷᱟᱹ ᱛᱟᱦᱮᱸ ᱠᱟᱱ ᱛᱤᱧᱟᱹ᱾ ᱢᱟᱱᱮ ᱪᱟᱯ ᱫᱚ ᱢᱮᱱᱟᱜᱼᱟ, ᱠᱤᱱᱛᱩ ᱮᱱᱡᱚᱭ ᱠᱟᱛᱮ ᱠᱟᱛᱮ ᱜᱤᱧ ᱯᱟᱲᱦᱟᱣ ᱮᱫᱟ᱾ ᱯᱟᱲᱦᱟᱣ ᱨᱮ ᱟᱱᱚᱱᱫᱚ ᱦᱚᱧ ᱧᱟᱢ ᱮᱫᱟ᱾ ᱪᱟᱯ ᱫᱚ ᱛᱚ ᱥᱚᱵ ᱛᱟᱦᱞᱮ ᱚᱱᱟ ᱪᱟᱯ ᱫᱚ ᱠᱟᱹᱴᱤᱡ ᱠᱚᱢᱚᱜᱼᱟ, ᱟᱹᱰᱤ ᱟᱞᱜᱟᱛᱮ ᱯᱟᱲᱦᱟᱣ ᱦᱩᱭᱩᱜᱼᱟ᱾ ᱞᱟᱦᱟᱛᱮ ᱨᱮᱡᱟᱞᱴ ᱪᱮᱫ ᱞᱮᱠᱟ ᱛᱟᱦᱮᱸ ᱠᱟᱱ ᱛᱟᱢᱟ? ᱤᱧᱟᱹᱜ ᱫᱚ ᱨᱮᱡᱟᱞᱴ ᱠᱟᱹᱴᱤᱡ ᱠᱷᱚᱡ ᱜᱮ ᱢᱚᱴᱟᱢᱩᱴᱤ ᱵᱷᱟᱹᱞᱤ ᱜᱮ ᱛᱟᱦᱮᱸ ᱠᱟᱱ ᱛᱤᱧ ᱛᱟᱦᱮᱱᱟ᱾ ᱡᱮᱢᱚᱱ ᱢᱟᱫᱽᱫᱷᱚᱢᱤᱠ ᱨᱮ ᱤᱧᱟᱹᱜ ᱱᱟᱢᱵᱟᱨ ᱛᱟᱦᱮᱸ ᱠᱟᱱ ᱛᱤᱧᱟᱹ 675, 700 ᱢᱚᱫᱽᱫᱷᱮ, ᱡᱟᱦᱟᱸ ᱫᱚ ST ᱢᱚᱫᱽᱫᱷᱮ ᱤᱧᱟᱹᱜ ᱯᱷᱟᱥᱴ ᱦᱩᱭ ᱞᱮᱱᱟ ᱥᱴᱮᱴ ᱨᱮ, ᱳᱭᱮᱥᱴ ᱵᱮᱝᱜᱚᱞ ᱥᱴᱮᱴ ᱨᱮ᱾ ᱟᱪᱪᱷᱟ᱾ ᱟᱨ HS ᱨᱮᱦᱚᱸ ᱛᱟᱦᱮᱸ ᱠᱟᱱ ᱛᱤᱧᱟᱹ ᱱᱟᱢᱵᱟᱨ 489, 500 ᱢᱚᱫᱽᱫᱷᱮ᱾ ᱚᱱᱟ ᱦᱚᱸ ST ᱨᱮ ᱯᱷᱟᱥᱴ ᱤᱧ ᱛᱟᱦᱮᱸ ᱠᱟᱱᱟ᱾ ᱟᱪᱪᱷᱟ, ᱢᱟᱫᱽᱫᱷᱚᱢᱤᱠ ᱨᱮ ᱟᱨ HS ᱨᱮ ᱵᱟᱱᱟᱨ ᱨᱮᱜᱮ, ᱦᱮᱸ᱾ ST ᱢᱚᱫᱽᱫᱷᱮ ᱨᱮ ᱯᱨᱚᱛᱷᱚᱢᱮᱢ ᱦᱩᱭ ᱠᱟᱱᱟ, ᱵᱟᱝ? ᱚᱱᱟ ᱠᱷᱟᱹᱛᱤᱨ ᱟᱭᱢᱟ ᱥᱟᱨᱦᱟᱣ ᱞᱮ ᱪᱟᱞᱟᱢ ᱠᱟᱱᱟ᱾ ᱟᱹᱰᱤ ᱨᱟᱹᱥᱠᱟᱹ ᱨᱮᱱᱟᱜ ᱠᱟᱛᱷᱟ, ᱟᱢ ᱱᱚᱝᱠᱟᱱ ᱢᱤᱫᱴᱟᱝ ᱡᱩᱣᱟᱹᱱ ᱧᱟᱢ ᱠᱟᱛᱮ ᱱᱚᱣᱟ ᱥᱟᱱᱛᱟᱲᱤ ᱟᱠᱷᱲᱟ ᱨᱮ ᱟᱹᱰᱤ ᱜᱚᱨᱚᱵᱽ ᱞᱮ ᱟᱹᱭᱠᱟᱹᱣ ᱮᱫᱟ᱾ ᱱᱚᱝᱠᱟ ᱜᱮ ᱛᱟᱭᱚᱢ ᱫᱟᱨᱟᱢ ᱨᱮᱱᱟᱜ ᱨᱮᱡᱟᱞᱴ ᱠᱚᱦᱚᱸ ᱟᱹᱰᱤ ᱱᱟᱯᱟᱭ ᱴᱷᱤᱠ ᱦᱩᱭᱩᱜ ᱛᱟᱢ ᱢᱟ᱾ ᱵᱷᱟᱜᱮ ᱞᱮᱠᱟ ᱯᱟᱲᱦᱟᱜ ᱢᱮ᱾ ᱟᱪᱪᱷᱟ, ᱦᱚᱸᱜᱼᱚᱭ ᱡᱮᱢ ᱯᱟᱲᱦᱟᱜ ᱠᱟᱱᱟ ᱠᱚᱞᱮᱡᱽ ᱨᱮ, ᱟᱵᱚ ᱥᱟᱱᱛᱟᱲ ᱜᱤᱫᱽᱨᱟᱹ ᱛᱤᱱᱟᱹᱜ ᱜᱟᱱ ᱪᱮᱫ ᱞᱮᱠᱟᱢ ᱧᱮᱞᱮᱫ ᱠᱚᱣᱟ? ᱟᱞᱮᱭᱟᱜ ᱢᱮᱰᱤᱠᱮᱞ ᱞᱟᱭᱤᱱ ᱨᱮᱫᱚ ᱡᱮᱢᱚᱱ ᱟᱞᱮᱭᱟᱜ ᱠᱚᱞᱮᱡᱽ ᱨᱮᱫᱚ ᱱᱚ ᱡᱚᱱ ᱢᱮᱱᱟᱜ ᱞᱮᱭᱟ ᱥᱟᱱᱛᱟᱲ᱾ ᱟᱨ ᱴᱳᱴᱟᱞ ᱠᱚᱞᱮᱡᱽ ᱨᱮ ᱥᱴᱩᱰᱮᱱᱴ ᱢᱮᱱᱟᱜ ᱠᱚᱣᱟ 45 ᱡᱚᱱ᱾ ᱡᱟᱦᱟᱸ ᱢᱚᱫᱽᱫᱷᱮ ᱠᱩᱲᱤ ᱜᱤᱫᱽᱨᱟᱹ ᱥᱚᱝᱠᱷᱟ ᱫᱚ ᱠᱚᱢ ᱜᱮᱭᱟ, ᱠᱚᱲᱟ ᱜᱤᱫᱽᱨᱟᱹ ᱜᱮ ᱰᱷᱮᱨ ᱢᱮᱱᱟᱜ ᱠᱚᱣᱟ᱾ ᱥᱟᱭᱮᱱᱥ ᱥᱮᱫ ᱜᱮ ᱵᱮᱥᱤ ᱠᱚ ᱯᱟᱲᱦᱟᱜ ᱠᱟᱱᱟ ᱥᱮ ᱮᱢᱱᱤ ᱡᱮᱱᱟᱨᱮᱞ ᱞᱟᱭᱤᱱ ᱛᱮ? ᱟᱢᱟᱜ ᱧᱮᱞ ᱛᱮᱫᱚ ᱪᱮᱫ ᱞᱮᱠᱟ ᱟᱵᱚ ᱤᱧᱟᱹᱜ ᱧᱮᱞ ᱛᱮᱫᱚ ᱰᱷᱮᱨᱤᱧ ᱧᱮᱞᱮᱫ ᱠᱚᱣᱟ ᱡᱮᱱᱟᱨᱮᱞ ᱞᱟᱭᱤᱱ ᱨᱮᱜᱮ ᱰᱷᱮᱨ ᱠᱚ ᱯᱟᱲᱦᱟᱜ ᱠᱟᱱᱟ, ᱥᱟᱭᱮᱱᱥ ᱨᱮᱫᱚ ᱠᱚᱢ ᱜᱮ ᱢᱮᱱᱟᱜ ᱠᱚᱣᱟ᱾ ᱯᱟᱲᱦᱟᱣ ᱢᱩᱪᱟᱹᱫ ᱠᱟᱛᱮ ᱟᱢ ᱛᱚ ᱢᱟ ᱰᱟᱠᱛᱟᱨᱮᱢ ᱦᱩᱭᱩᱜᱼᱟ, ᱰᱟᱠᱛᱟᱨ ᱞᱟᱭᱤᱱ ᱨᱮᱱᱟᱜ ᱚᱠᱟᱴᱟᱜ ᱦᱤᱸᱥ ᱠᱩᱥᱤᱭᱟᱜ ᱟᱢ? ᱮᱢᱱᱤ ᱛᱮᱫᱚ ᱤᱧᱟᱹᱜ ᱤᱪᱪᱷᱟ MBBS ᱯᱚᱨᱮ MD ᱯᱟᱲᱦᱟᱣ ᱨᱮᱱᱟᱜ ᱤᱪᱪᱷᱟ ᱛᱤᱧ᱾ ᱟᱨ ᱦᱟᱯᱮ ᱧᱮᱞ ᱞᱮᱜᱤᱧ ᱛᱟᱨᱯᱚᱨ ᱪᱮᱫ ᱞᱮᱠᱟ ᱦᱩᱭᱩᱜ ᱠᱟᱱᱟ ᱮᱠᱡᱟᱢ ᱨᱮᱡᱟᱞᱴᱥ ᱠᱚ᱾ MD ᱜᱮ ᱟᱢᱟᱜ ᱮᱢ ᱛᱟᱢ? ᱦᱮᱸ᱾ MD ᱦᱩᱭ ᱞᱟᱹᱜᱤᱫ ᱱᱮᱛᱟᱨ ᱠᱷᱚᱱᱟᱜ ᱪᱮᱫ ᱞᱮᱠᱟ ᱥᱟᱯᱲᱟᱣ ᱞᱟᱹᱠᱛᱤ ᱠᱟᱱᱟ ᱢᱮᱱᱛᱮᱢ ᱢᱚᱱᱮᱭᱮᱫᱟ? MD ᱦᱩᱭ ᱞᱟᱹᱜᱤᱫ ᱱᱤᱛᱚᱜ ᱠᱷᱚᱡ ᱜᱮᱛᱚ ᱮᱠᱫᱚᱢ ᱥᱩᱨᱩ ᱦᱩᱭᱩᱜᱼᱟ ᱯᱟᱲᱦᱟᱣ ᱠᱚ᱾ ᱱᱤᱛᱚᱜ ᱠᱷᱚᱡ ᱜᱮ ᱤᱢᱯᱚᱨᱴᱮᱱᱥ ᱮᱢ ᱦᱩᱭᱩᱜᱼᱟ ᱯᱟᱲᱦᱟᱣ ᱨᱮ᱾ ᱟᱢᱟᱜ ᱧᱩᱛᱩᱢ ᱨᱮᱱᱟᱜ ᱡᱟᱦᱟᱸ ᱢᱟᱱᱮ ᱦᱩᱭᱩᱜ ᱠᱟᱱᱟ ᱚᱱᱩᱯᱨᱮᱨᱱᱟ᱾ ᱚᱱᱩᱯᱨᱮᱨᱱᱟ ᱥᱟᱱᱛᱟᱲᱤ ᱛᱮ ᱡᱟᱹᱱᱤᱡ ᱠᱷᱟᱱ ᱩᱫᱽᱜᱟᱹᱣ ᱮᱢᱚᱜᱤᱡ᱾ ᱦᱮᱸ᱾ ᱵᱟᱝ? ᱩᱫᱽᱜᱟᱹᱣᱤᱡ, ᱦᱮᱸ᱾ ᱟᱢᱟᱜ ᱚᱞᱚᱜ ᱯᱟᱲᱦᱟᱣ ᱡᱤᱭᱚᱱ ᱨᱮ ᱩᱫᱽᱜᱟᱹᱣ ᱮᱢᱚᱜᱤᱡ ᱫᱚ ᱚᱠᱚᱭ ᱠᱟᱱᱟᱭ ᱢᱮᱱᱛᱮ ᱟᱢᱮᱢ ᱢᱚᱱᱮᱭᱮᱫᱟ? ᱩᱫᱽᱜᱟᱹᱣ ᱚᱠᱚᱭ ᱵᱮᱥᱤᱭ ᱮᱢᱟᱢᱟᱭ? ᱟᱭᱳ, ᱵᱟᱵᱟ, ᱥᱠᱩᱞ ᱴᱤᱪᱟᱨ ᱠᱚ, ᱠᱚᱞᱮᱡᱽ ᱴᱤᱪᱟᱨ, ᱚᱠᱚᱭ? ᱜᱚᱜᱚ ᱦᱚᱸ, ᱵᱟᱵᱟ ᱦᱚᱸ, ᱥᱠᱩᱞ ᱴᱤᱪᱟᱨ, ᱡᱚᱛᱚ ᱦᱚᱲ ᱜᱮ ᱤᱧ ᱫᱚ ᱩᱫᱽᱜᱟᱹᱣ ᱫᱚᱠᱚ ᱮᱢ ᱟᱠᱟᱫᱤᱧ ᱜᱮᱭᱟ᱾ ᱡᱮᱢᱚᱱ ᱜᱚᱜᱚ ᱜᱮ ᱠᱟᱹᱴᱤᱡ ᱠᱷᱚᱡ, ᱜᱚᱜᱚ ᱜᱮ ᱮᱠᱫᱚᱢ ᱠᱞᱟᱥ 10 ᱦᱟᱹᱵᱤᱡ ᱫᱚ ᱜᱚᱜᱚ ᱜᱮ ᱯᱟᱲᱦᱟᱣ ᱠᱟᱹᱫᱤᱧᱟ ᱡᱚᱛᱚ ᱠᱤᱪᱷᱩ ᱨᱮ᱾ ᱟᱨ ᱵᱟᱵᱟ ᱫᱚ ᱥᱚᱵ ᱥᱚᱢᱚᱭ ᱥᱟᱯᱳᱨᱴ, ᱡᱚᱛᱚ ᱠᱤᱪᱷᱩ ᱨᱮ ᱥᱟᱯᱳᱨᱴ ᱮ ᱮᱢ ᱠᱟᱹᱫᱤᱧᱟ᱾ ᱟᱨ ᱥᱠᱩᱞ ᱴᱤᱪᱟᱨ ᱢᱟᱛᱚ ᱢᱮᱱᱟᱜ ᱠᱚᱜᱮ, ᱩᱱᱠᱩ ᱵᱟᱝᱠᱷᱟᱡ, ᱩᱱᱠᱩ ᱡᱩᱫᱤ ᱵᱟᱠᱚ ᱛᱟᱦᱮᱸ ᱠᱚᱜᱼᱟ, ᱛᱟᱦᱞᱮ ᱤᱧ ᱡᱟᱹᱱᱤᱡ ᱛᱤᱦᱤᱧ ᱱᱚᱰᱮ ᱵᱟᱹᱧ ᱛᱟᱦᱮᱸ ᱠᱚᱜᱼᱟ᱾ ᱛᱚ ᱡᱚᱛᱚ ᱦᱚᱲᱟᱜ ᱜᱮ ᱥᱟᱯᱳᱨᱴ, ᱡᱚᱛᱚ ᱦᱚᱲᱟᱜ ᱜᱮ ᱤᱱᱥᱯᱤᱨᱮᱥᱚᱱ ᱫᱚ ᱢᱮᱱᱟᱜ ᱜᱮᱭᱟ᱾ ᱟᱨ ᱟᱞᱮ ᱴᱷᱮᱱ ᱢᱟ ᱦᱚᱸᱜᱼᱚᱭ ᱰᱚᱜᱚᱨ ᱢᱮᱱᱟᱜᱼᱟ, ᱟᱢ ᱵᱟᱵᱟ ᱡᱟᱱᱟᱢ ᱫᱟᱛᱟ ᱟᱨ ᱟᱭᱳ ᱠᱤᱱ ᱫᱚ, ᱵᱟᱵᱟ ᱫᱚ ᱢᱤᱫ ᱚᱱᱚᱞᱤᱭᱟᱹ ᱠᱟᱱᱟᱭ᱾ ᱚᱱᱚᱞᱤᱭᱟᱹ ᱠᱟᱱᱟᱭ, ᱧᱩᱛᱩᱢᱟᱱ ᱚᱱᱚᱞᱤᱭᱟᱹ ᱠᱟᱱᱟᱭ᱾ ᱛᱟᱦᱞᱮ ᱵᱟᱵᱟ ᱴᱷᱮᱱ ᱠᱷᱚᱱ ᱪᱮᱫ ᱥᱤᱠᱷᱱᱟᱹᱛ ᱠᱚ, ᱪᱮᱫ ᱠᱚᱢ ᱧᱟᱢ ᱟᱠᱟᱫᱟ? ᱵᱟᱵᱟ ᱫᱚ ᱡᱮᱢᱚᱱ ᱚᱱᱚᱞᱤᱭᱟᱹ ᱠᱟᱱᱟᱭ, ᱛᱟᱦᱞᱮ ᱚᱱᱟ ᱦᱚᱛᱮᱡ ᱛᱮ ᱤᱧᱟᱹᱜ ᱮᱠᱴᱩ ᱚᱞ ᱵᱤᱞ ᱨᱮ ᱮᱠᱴᱩ ᱤᱱᱴᱟᱨᱮᱥᱴ ᱢᱮᱱᱟᱜ ᱛᱤᱧᱟ᱾ ᱛᱟᱨᱯᱚᱨ ᱢᱟ ᱡᱮᱢᱚᱱ ᱥᱮᱨᱮᱧ ᱛᱟᱦᱮᱱᱟᱭ, ᱛᱟᱦᱞᱮ ᱚᱱᱟ ᱦᱚᱛᱮᱡ ᱛᱮ ᱤᱧᱟᱹᱜ ᱮᱱᱮᱡ ᱥᱮᱨᱮᱧ ᱴᱷᱮᱡ ᱦᱚᱸ ᱤᱱᱴᱟᱨᱮᱥᱴ ᱢᱮᱱᱟᱜ ᱛᱤᱧ ᱜᱮᱭᱟ᱾ ᱚᱞᱚᱜ ᱯᱟᱲᱦᱟᱣ ᱵᱮᱜᱚᱨ ᱪᱮᱫ ᱪᱮᱫ ᱠᱚᱢ ᱠᱩᱥᱤᱭᱟᱜᱼᱟ? ᱚᱞᱚᱜ ᱯᱟᱲᱦᱟᱣ ᱵᱮᱜᱚᱨ ᱫᱚ ᱤᱧ ᱡᱮᱢᱚᱱ ᱠᱟᱹᱦᱱᱤ ᱯᱟᱲᱦᱟᱣ ᱤᱧ ᱠᱩᱥᱤᱭᱟᱜᱼᱟ, ᱚᱱᱚᱬᱦᱮ ᱯᱟᱲᱦᱟᱣ ᱤᱧ ᱠᱩᱥᱤᱭᱟᱜᱼᱟ, ᱚᱱᱚᱬᱦᱮ ᱤᱧ ᱦᱚᱧ ᱚᱞ ᱛᱟᱦᱮᱱ ᱜᱮᱭᱟ᱾ ᱟᱵᱟᱨ ᱥᱮᱨᱮᱧ ᱟᱸᱡᱚᱢᱟᱹᱧ, ᱥᱮᱨᱮᱧ ᱤᱧ ᱱᱤᱡᱮᱧ ᱥᱮᱨᱮᱧ ᱛᱟᱦᱮᱱᱟ, ᱮᱱᱮᱡ ᱦᱚᱸ ᱢᱮᱱᱟᱜᱼᱟ, ᱛᱟᱨᱯᱚᱨ ᱰᱨᱚᱭᱤᱝ ᱦᱚᱧ ᱟᱸᱠᱟᱣ ᱛᱟᱦᱮᱱᱟ᱾ ᱮᱱᱮᱡ ᱥᱮᱨᱮᱧ ᱵᱟᱱᱟᱨ ᱜᱮᱢ ᱠᱩᱥᱤᱭᱟᱜᱼᱟ᱾ ᱡᱩᱫᱤᱧ ᱢᱮᱛᱟᱢᱟ ᱢᱤᱫᱴᱟᱝ ᱥᱮᱨᱮᱧ, ᱟᱵᱚᱣᱟᱜ ᱥᱟᱶᱛᱟ ᱨᱮᱱᱟᱜ ᱥᱮᱨᱮᱧ, ᱥᱮᱨᱮᱧ ᱫᱟᱲᱮᱭᱟᱜ ᱟᱢ? ᱦᱮᱸ, ᱟᱪᱪᱷᱟ, ᱪᱮᱥᱴᱟᱭᱮᱫᱟᱹᱧ᱾ ᱢᱟ ᱛᱟᱦᱞᱮ ᱢᱤᱫᱴᱟᱝ ᱥᱮᱨᱮᱧ ᱟᱸᱡᱚᱢ ᱟᱞᱮ ᱢᱮ᱾ ᱥᱚᱦᱨᱟᱭ ᱥᱮᱨᱮᱧ ᱤᱧ ᱟᱸᱡᱚᱢᱟᱢ ᱠᱟᱱᱟ᱾ ᱦᱮᱸ ᱢᱟ᱾ ᱪᱷᱟᱴᱠᱟ ᱨᱮ ᱜᱩᱞᱟᱹᱪ ᱫᱟᱨᱮ ᱟᱞᱚ ᱫᱟᱫᱟᱢ ᱦᱮᱸᱥᱮᱭᱟ, ᱪᱷᱟᱴᱠᱟ ᱨᱮ ᱜᱩᱞᱟᱹᱪ ᱫᱟᱨᱮ ᱟᱞᱚ ᱫᱟᱫᱟᱢ ᱦᱮᱸᱥᱮᱭᱟ, ᱤᱧ ᱛᱟᱦᱮᱱ ᱵᱷᱳᱨ ᱫᱚ ᱫᱟᱫᱟ ᱟᱞᱚᱢ ᱦᱮᱸᱥᱮᱭᱟ, ᱟᱞᱚ ᱫᱟᱫᱟᱢ ᱦᱮᱸᱥᱮᱭᱟ, ᱤᱧ ᱛᱟᱦᱮᱱ ᱵᱷᱳᱨ ᱫᱚ ᱫᱟᱫᱟ ᱟᱞᱚᱢ ᱦᱮᱸᱥᱮᱭᱟ᱾ ᱵᱤᱨ ᱨᱮ ᱨᱟᱠᱟᱵ ᱥᱟᱶ ᱛᱮᱫᱚ ᱧᱩᱨ ᱵᱟᱦᱟᱧ ᱵᱟᱦᱟᱭᱟ, ᱵᱤᱨ ᱨᱮ ᱨᱟᱠᱟᱵ ᱥᱟᱶᱛᱮ ᱫᱚ ᱧᱩᱨ ᱵᱟᱦᱟᱧ ᱵᱟᱦᱟᱭ᱾ ᱵᱤᱨ ᱨᱮ ᱦᱟᱹᱥᱩᱨᱚᱜ ᱥᱟᱶᱛᱮ ᱫᱚᱧ ᱛᱤᱭᱳᱜ ᱟᱬᱜᱚᱭᱟ᱾ ᱧᱩᱨ ᱵᱟᱦᱟᱧ ᱵᱟᱦᱟᱭ, ᱵᱤᱨ ᱨᱮ ᱦᱟᱹᱥᱩᱨᱚᱜ ᱥᱟᱶᱛᱮ ᱫᱚᱧ ᱛᱤᱭᱳᱜ ᱟᱬᱜᱚᱭᱟ᱾ ᱧᱩᱨ ᱵᱟᱦᱟᱧ ᱵᱟᱦᱟᱭ, ᱵᱤᱨ ᱨᱮ ᱦᱟᱹᱥᱩᱨᱚᱜ ᱥᱟᱶᱛᱮ ᱫᱚᱧ ᱛᱤᱭᱳᱜ ᱟᱬᱜᱚᱭᱟ᱾ ᱟᱹᱰᱤ ᱱᱟᱯᱟᱭᱮᱢ ᱥᱮᱨᱮᱧ ᱠᱮᱜᱼᱟ᱾ ᱵᱩᱡᱩᱜᱚᱜ ᱠᱟᱱᱟ ᱟᱭᱳ ᱴᱷᱮᱱ ᱠᱷᱚᱱᱟᱜ ᱟᱹᱰᱤ ᱱᱟᱯᱟᱭ ᱞᱟᱠᱪᱟᱨ ᱨᱮᱱᱟᱜ ᱥᱮᱨᱮᱧ ᱠᱚᱢ ᱪᱮᱫ ᱟᱠᱟᱫᱟ᱾ ᱟᱪᱪᱷᱟ, ᱞᱟᱹᱭ ᱢᱮ ᱢᱟᱹᱭ, ᱡᱩᱣᱟᱹᱱ ᱯᱚᱯᱚᱝᱲᱟ ᱠᱚ ᱟᱵᱚᱣᱟᱜ ᱥᱟᱶᱛᱟ ᱨᱮᱱᱟᱜ ᱮᱱᱮᱡ ᱥᱮᱨᱮᱧ ᱫᱮᱭᱟ ᱠᱟᱛᱮᱫ ᱱᱮᱛᱟᱨ ᱧᱮᱞᱚᱜᱚᱜ ᱠᱟᱱᱟ ᱠᱚ ᱱᱟᱦᱟᱜ ᱮᱱᱮᱡ ᱥᱮᱨᱮᱧ ᱠᱚ ᱵᱮᱥᱤ ᱠᱚ ᱟᱯᱱᱟᱨ ᱮᱫᱟ, ᱮᱴᱟᱜᱟᱜ ᱠᱟᱞᱪᱟᱨ ᱠᱚ ᱟᱯᱱᱟᱨ ᱮᱫᱟ᱾ ᱟᱨ ᱱᱚᱣᱟ ᱤᱫᱤ ᱠᱟᱛᱮᱫ ᱟᱢ ᱡᱩᱣᱟᱹᱱ ᱢᱤᱫ ᱢᱟᱹᱭ ᱜᱤᱫᱽᱨᱟᱹ, ᱛᱟᱦᱞᱮ ᱪᱮᱫ ᱮᱢ ᱞᱟᱹᱭᱟ? ᱱᱤᱛᱚᱜ ᱫᱚ ᱧᱮᱞᱚᱜ ᱠᱟᱱᱟ ᱡᱮᱢᱚᱱ ᱡᱟᱦᱟᱸᱭ ᱭᱩᱛᱷ ᱢᱮᱱᱟᱜ ᱠᱚᱣᱟ, ᱩᱱᱠᱩ ᱫᱚ ᱮᱢᱱᱤ ᱞᱟᱠᱪᱟᱨ ᱥᱮᱨᱮᱧ ᱫᱚ ᱩᱱᱟᱹᱜ ᱵᱟᱠᱚ ᱟᱸᱡᱚᱢ ᱮᱫᱟ᱾ ᱛᱟᱨᱯᱚᱨ ᱰᱷᱮᱨ ᱩᱱᱠᱩ ᱫᱚ ᱰᱤᱡᱮ ᱥᱮᱨᱮᱧ ᱠᱚ, ᱛᱟᱨᱯᱚᱨ ᱚᱱᱛᱮ ᱜᱮ ᱵᱮᱥᱤ ᱠᱚ ᱪᱟᱞᱟᱜ ᱠᱟᱱᱟ᱾ ᱛᱟᱨᱯᱚᱨ ᱡᱟᱦᱟᱸ ᱟᱵᱚᱣᱟᱜ ᱞᱟᱭᱼᱞᱟᱠᱪᱟᱨ ᱠᱟᱱᱟ, ᱚᱱᱟ ᱠᱚᱫᱚ ᱩᱱᱟᱹᱜ ᱫᱚ ᱵᱟᱠᱚ ᱯᱷᱚᱞᱳᱭᱮᱫᱟ᱾ ᱩᱱᱠᱩ ᱫᱚ ᱵᱮᱥᱤᱨ ᱵᱷᱟᱜᱽ ᱵᱟᱝᱟᱞᱤ ᱴᱟᱱ ᱥᱮᱫ ᱠᱚ ᱪᱟᱞᱟᱜ ᱠᱟᱱᱟ᱾ ᱢᱟᱱᱮ ᱟᱵᱚᱣᱟᱜ ᱡᱤᱱᱤᱥ ᱠᱚᱫᱚ ᱩᱱᱟᱹᱜ ᱫᱚ ᱵᱟᱠᱚ, ᱞᱟᱠᱪᱟᱨ ᱫᱚ ᱩᱱᱟᱹᱜ ᱫᱚ ᱵᱟᱠᱚ ᱯᱷᱚᱞᱳᱭᱮᱫᱟ, ᱚᱱᱛᱮ ᱜᱮ ᱰᱷᱮᱨ ᱠᱚ ᱪᱟᱞᱟᱜ ᱠᱟᱱᱟ, ᱵᱟᱝᱟᱞᱤ ᱞᱮᱠᱟ ᱜᱮᱠᱚ ᱛᱟᱦᱮᱱ ᱠᱟᱱᱟ᱾ ᱛᱟᱨᱯᱚᱨ ᱱᱤᱛᱚᱜ ᱟᱨ ᱡᱮᱢᱚᱱ ᱡᱟᱦᱟᱸ ᱧᱮᱞᱚᱜ ᱠᱟᱱᱟ ᱡᱮ ᱫᱤᱠᱩ ᱠᱚᱣᱟᱜ ᱠᱟᱞᱪᱟᱨ ᱵᱮᱥᱤ ᱠᱚ ᱟᱯᱱᱟᱨ ᱫᱟ᱾ ᱦᱮᱸ, ᱛᱚ ᱱᱚᱣᱟ ᱠᱚᱫᱚ ᱮᱢᱱᱤ ᱛᱮᱫᱚ ᱩᱪᱤᱛ ᱫᱚ ᱵᱟᱝ ᱠᱟᱱᱟ ᱛᱚ᱾ ᱟᱢᱟᱜ ᱢᱚᱱᱮᱛᱮ ᱪᱮᱫ ᱱᱚᱣᱟ ᱠᱚ ᱵᱮᱥ ᱦᱩᱭᱩᱜ ᱠᱟᱱᱟ ᱥᱮ ᱵᱟᱝ, ᱱᱚᱣᱟ ᱫᱚ ᱮᱠᱫᱚᱢ, ᱮᱠᱫᱚᱢ ᱩᱪᱤᱛ ᱵᱟᱝ ᱠᱟᱱᱟ, ᱫᱚᱢᱮ ᱵᱟᱹᱲᱤᱡ ᱦᱩᱭᱩᱜ ᱠᱟᱱᱟ᱾ ᱟᱵᱚᱣᱟᱜ ᱞᱟᱠᱪᱟᱨ ᱩᱱᱟᱹᱜ ᱯᱨᱟᱪᱤᱱ ᱢᱤᱫᱴᱮᱡ ᱞᱟᱭᱼᱞᱟᱠᱪᱟᱨ ᱠᱟᱱ ᱛᱟᱵᱚᱱᱟ, ᱩᱱᱟᱹᱜ ᱯᱨᱟᱪᱤᱱ ᱟᱵᱚᱣᱟᱜ ᱥᱮᱨᱮᱧ ᱠᱚ ᱠᱟᱱᱟ᱾ ᱩᱱᱟᱹᱜ ᱪᱮᱦᱨᱟ ᱢᱤᱫᱴᱟᱝ ᱥᱟᱱᱛᱟᱲ ᱟᱵᱚᱣᱟᱜ ᱞᱟᱠᱪᱟᱨ ᱠᱟᱱᱟ, ᱚᱱᱟ ᱠᱷᱚᱡ ᱠᱚ ᱥᱟᱦᱟᱜ ᱠᱟᱱᱟ᱾ ᱱᱚᱣᱟ ᱫᱚ ᱩᱪᱤᱛ ᱫᱚ ᱮᱠᱫᱚᱢ ᱵᱟᱝ ᱠᱟᱱᱟ, ᱫᱚᱢᱮ ᱵᱟᱡᱮ ᱡᱤᱱᱤᱥ ᱦᱩᱭᱩᱜ ᱠᱟᱱᱟ᱾ ᱵᱚᱨᱚᱝᱪᱚ ᱱᱤᱡᱮᱨᱟᱜ ᱜᱮ ᱠᱷᱚᱛᱤ ᱦᱩᱭᱩᱜ ᱠᱟᱱᱟ ᱡᱮ ᱱᱤᱡᱮᱨᱟᱜ ᱞᱟᱠᱪᱟᱨ ᱠᱷᱚᱡ ᱥᱟᱺᱜᱤᱧ ᱵᱚᱱ ᱪᱟᱞᱟᱜ ᱠᱟᱱᱟ᱾ ᱛᱚ ᱱᱚᱣᱟ ᱫᱚ ᱪᱮᱥᱴᱟ ᱦᱩᱭᱩᱜ ᱠᱟᱱᱟ ᱡᱮ ᱟᱞᱮ ᱦᱚᱸᱞᱮ ᱪᱮᱥᱴᱟᱭᱮᱫᱟ ᱡᱮ ᱡᱟᱛᱮ ᱱᱤᱭᱩ ᱡᱮᱱᱟᱨᱮᱥᱚᱱ ᱡᱟᱦᱟᱸᱭ ᱭᱩᱛᱷ ᱢᱮᱱᱟᱜ ᱠᱚᱣᱟ, ᱩᱱᱠᱩ ᱡᱟᱛᱮ ᱱᱤᱡᱮᱨᱟᱜ ᱞᱟᱠᱪᱟᱨ ᱥᱮᱫ ᱟᱨᱚ ᱠᱚ ᱪᱟᱞᱟᱜ ᱢᱟ᱾ ᱱᱤᱛᱚᱜ ᱫᱚ ᱱᱤᱡᱮᱨᱟᱜ ᱞᱟᱠᱪᱟᱨ ᱜᱮᱠᱚ ᱯᱷᱚᱞᱳᱭ ᱢᱟ, ᱩᱱᱟᱹᱜ ᱫᱚ ᱰᱤᱡᱮ ᱥᱮᱨᱮᱧ ᱥᱮᱫ ᱫᱚ ᱵᱟᱠᱚ ᱪᱟᱞᱟᱜ ᱢᱟ᱾ ᱟᱵᱚᱣᱟᱜ ᱡᱟᱦᱟᱸ ᱛᱟᱵᱚᱱᱟ ᱢᱟᱨᱮ ᱥᱮᱨᱮᱧ ᱠᱚ, ᱚᱱᱟ ᱠᱚᱠᱚ ᱟᱸᱡᱚᱢ ᱢᱟ, ᱚᱱᱟ ᱠᱚ ᱟᱨᱚ ᱠᱚ ᱰᱷᱮᱨ ᱠᱚ ᱠᱩᱥᱤᱭᱟᱜ ᱢᱟ᱾ ᱚᱱᱟ ᱨᱮᱭᱟᱜ ᱟᱞᱮ ᱞᱮ ᱪᱮᱥᱴᱟᱭᱮᱫᱟ ᱡᱟᱛᱮ ᱡᱚᱛᱚ ᱱᱤᱭᱩ ᱡᱮᱱᱟᱨᱮᱥᱚᱱ ᱠᱚ ᱥᱚᱪᱮᱛᱚᱱᱚᱜ ᱢᱟ᱾ ᱟᱯᱮᱨᱮᱱ ᱜᱟᱛᱮ ᱠᱚ ᱥᱟᱶ ᱱᱚᱣᱟ ᱠᱚ ᱤᱫᱤ ᱠᱟᱛᱮ ᱚᱱᱠᱟ ᱯᱮ ᱜᱟᱞᱢᱟᱨᱟᱣᱟ? ᱦᱮᱸ, ᱟᱞᱮ ᱱᱤᱡᱮᱫᱮᱨ ᱢᱚᱫᱽᱫᱷᱮ ᱱᱚᱝᱠᱟᱱᱟᱜ ᱜᱟᱞᱢᱟᱨᱟᱣ ᱫᱚ ᱦᱩᱭᱩᱜ ᱜᱮᱭᱟ᱾ ᱡᱮ ᱱᱚᱣᱟ ᱫᱚ ᱩᱪᱤᱛ ᱫᱚ ᱵᱟᱝ ᱠᱟᱱᱟ ᱥᱮ ᱫᱚᱢᱮ ᱡᱮᱢᱚᱱ ᱱᱤᱛᱚᱜ ᱫᱚ ᱥᱠᱩᱞ ᱠᱚᱞᱮᱡᱽ ᱨᱮᱯᱮ ᱯᱟᱲᱦᱟᱜ ᱠᱟᱱᱟ, ᱱᱚᱣᱟ ᱠᱚ ᱤᱫᱤ ᱠᱟᱛᱮ ᱯᱨᱳᱜᱨᱟᱢ ᱠᱚ ᱥᱟᱯᱲᱟᱣ, ᱦᱮᱸ, ᱠᱚᱞᱮᱡᱽ ᱨᱮ ᱛᱚ ᱢᱟ ᱟᱹᱰᱤ ᱨᱚᱠᱚᱢ ᱯᱨᱳᱜᱨᱟᱢ ᱠᱚ ᱦᱩᱭᱩᱜᱼᱟ᱾ ᱛᱚ ᱟᱵᱚᱣᱟᱜ ᱥᱟᱶᱛᱟ ᱨᱮᱱᱟᱜ ᱮᱱᱮᱡ ᱥᱮᱨᱮᱧ ᱠᱚ ᱥᱟᱵ ᱨᱟᱠᱟᱵ ᱞᱟᱹᱜᱤᱫ ᱟᱯᱮ ᱠᱚᱣᱟᱜ ᱢᱚᱱᱮᱨᱮ ᱱᱚᱝᱠᱟᱱ ᱯᱨᱳᱜᱨᱟᱢ ᱛᱮᱭᱟᱨ ᱞᱟᱹᱜᱤᱫ ᱢᱚᱱᱮ ᱠᱚ ᱦᱤᱡᱩᱜ ᱛᱟᱯᱮᱭᱟ? ᱢᱮᱰᱤᱠᱮᱞ ᱠᱚᱞᱮᱡᱽ ᱨᱮ ᱱᱚᱝᱠᱟᱱᱟᱜ ᱯᱨᱳᱜᱨᱟᱢ ᱦᱩᱭᱩᱜ ᱜᱮᱭᱟ, ᱡᱟᱦᱟᱸ ᱯᱨᱳᱜᱨᱟᱢ ᱨᱮ ᱟᱞᱮ ᱡᱟᱦᱟᱸ ᱥᱟᱱᱛᱟᱲ ᱢᱮᱱᱟᱜ ᱞᱮᱭᱟ, ᱟᱞᱮ ᱥᱟᱱᱛᱟᱲᱤ ᱡᱟᱦᱟᱸ ᱞᱟᱠᱪᱟᱨ ᱮᱱᱮᱡ ᱢᱮᱱᱟᱜ ᱛᱟᱵᱚᱱᱟ, ᱫᱚᱝ ᱥᱚᱦᱨᱟᱭ, ᱚᱱᱟ ᱠᱚᱞᱮ ᱮᱱᱮᱡ ᱛᱟᱦᱮᱱᱟ᱾ ᱛᱟᱨᱯᱚᱨ ᱥᱮᱨᱮᱧ ᱦᱚᱸ ᱥᱟᱱᱛᱟᱲᱤ ᱥᱮᱨᱮᱧ ᱠᱚᱞᱮ ᱥᱮᱨᱮᱧ ᱵᱟᱲᱟᱭᱟ᱾ ᱚᱱᱠᱟ ᱯᱨᱳᱜᱨᱟᱢ ᱫᱚ ᱟᱞᱮ ᱫᱚᱞᱮ ᱯᱨᱳᱜᱨᱟᱢ ᱜᱮᱭᱟ, ᱟᱨ ᱡᱚᱛᱚ ᱴᱩᱠᱩ ᱟᱞᱮ ᱞᱮ ᱫᱟᱲᱮᱭᱟᱜᱼᱟ, ᱚᱱᱟᱴᱟᱜ ᱫᱚᱞᱮ ᱪᱮᱥᱴᱟᱭ ᱜᱮᱭᱟ᱾ ᱦᱮᱸ, ᱟᱯᱮ ᱱᱟᱣᱟᱱ ᱯᱚᱯᱚᱝᱲᱟ ᱠᱚᱜᱮ ᱟᱵᱚᱣᱟᱜ ᱢᱟᱨᱮ ᱮᱱᱮᱡ ᱥᱮᱨᱮᱧ ᱠᱚ ᱥᱟᱵ ᱫᱚᱦᱚ ᱞᱮᱠᱷᱟᱱ ᱜᱮ ᱥᱟᱶᱛᱟ ᱨᱮᱱᱟᱜ ᱜᱮ ᱵᱷᱟᱜᱮ ᱦᱩᱭᱩᱜᱼᱟ᱾ ᱟᱨ ᱟᱯᱮ ᱜᱮᱛᱚ ᱟᱜᱟᱢ ᱫᱤᱱ ᱨᱮᱱᱟᱜ ᱞᱟᱹᱣᱲᱤᱭᱟᱹ ᱠᱟᱱᱟ ᱯᱮ᱾ ᱟᱪᱪᱷᱟ ᱢᱟᱹᱭ, ᱟᱵᱚ ᱥᱟᱶᱛᱟ ᱨᱮᱱ ᱤᱭᱟᱝ ᱠᱩᱲᱤ ᱜᱤᱫᱽᱨᱟᱹ ᱚᱞᱚᱜ ᱯᱟᱲᱦᱟᱣ ᱥᱮᱬᱟ ᱠᱟᱛᱮ ᱥᱮᱪᱮᱫᱚᱜ ᱨᱮᱱᱟᱜ ᱞᱟᱹᱠᱛᱤ ᱛᱤᱱᱟᱹᱜ ᱟᱢᱮᱢ ᱢᱚᱱᱮᱭᱟ? ᱮᱢᱱᱤ ᱛᱮᱜᱮ ᱟᱵᱚᱣᱟᱜ ᱥᱚᱢᱟᱡᱽ ᱨᱮᱫᱚ ᱵᱟ ᱡᱮᱠᱳᱱᱳ ᱥᱚᱢᱟᱡᱽ ᱨᱮᱜᱮ ᱠᱩᱲᱤ ᱜᱤᱫᱽᱨᱟᱹᱣᱟᱜ ᱞᱤᱴᱟᱨᱮᱥᱤ ᱨᱮᱴ ᱫᱚ ᱫᱚᱢᱮ ᱠᱚᱢ ᱜᱮᱭᱟ᱾ ᱟᱨ ᱚᱱᱟ ᱦᱚᱛᱮᱡ ᱛᱮ ᱫᱚᱢᱮ ᱯᱨᱚᱵᱞᱮᱢ ᱦᱩᱭᱩᱜ ᱛᱟᱦᱮᱱᱟ᱾ ᱡᱮᱢᱚᱱ ᱫᱚᱢᱮ ᱠᱚᱢ ᱵᱚᱭᱚᱥ ᱨᱮ ᱵᱟᱯᱞᱟ ᱦᱩᱭᱩᱜ ᱛᱟᱠᱚᱣᱟ᱾ ᱩᱱᱠᱩᱣᱟᱜ ᱱᱤᱡᱮᱫᱮᱨ ᱢᱚᱫᱽᱫᱷᱮ ᱩᱱᱟᱹᱜ ᱴᱟ ᱥᱤᱠᱠᱷᱟ ᱜᱮ ᱵᱟᱹᱱᱩᱜᱼᱟ ᱡᱮ ᱩᱱᱠᱩ ᱩᱱᱟᱹᱜ ᱫᱚ ᱵᱟᱠᱚ ᱵᱩᱡᱽ ᱫᱟᱲᱮᱭᱟᱜᱼᱟ ᱡᱮ ᱠᱚᱢ ᱵᱚᱭᱚᱥ ᱨᱮ ᱵᱟᱯᱞᱟ ᱠᱟᱛᱮ ᱤᱧᱟᱹᱜ ᱛᱤᱱᱟᱹᱜ ᱚᱥᱩᱵᱤᱫᱷᱟ ᱦᱩᱭᱩᱜ ᱠᱟᱱ ᱛᱤᱧᱟᱹ, ᱚᱱᱟ ᱵᱟᱠᱚ ᱵᱩᱡᱽ ᱫᱟᱲᱮᱭᱟᱜᱼᱟ᱾ ᱛᱟᱨᱯᱚᱨ ᱠᱚᱢ ᱵᱚᱭᱚᱥ ᱨᱮ ᱵᱟᱯᱞᱟ ᱠᱟᱛᱮ ᱠᱚᱢ ᱵᱚᱭᱚᱥ ᱨᱮ ᱜᱤᱫᱽᱨᱟᱹ ᱠᱚ ᱦᱩᱭᱩᱜᱼᱟ᱾ ᱛᱟᱨ ᱯᱷᱚᱞᱮ ᱚᱱᱟ ᱦᱮᱞᱛᱷ ᱨᱮ ᱫᱚᱢᱮ ᱯᱨᱚᱵᱞᱮᱢ ᱦᱤᱡᱩᱜᱼᱟ᱾ ᱠᱤᱱᱛᱩ ᱡᱩᱫᱤ ᱢᱤᱫᱴᱮᱡ ᱠᱩᱲᱤ ᱜᱤᱫᱽᱨᱟᱹ ᱩᱪᱪᱚ ᱥᱤᱠᱠᱷᱤᱛᱚ ᱦᱩᱭᱩᱜᱼᱟ, ᱥᱤᱠᱠᱷᱤᱛᱚ ᱦᱩᱭᱩᱜᱼᱟ, ᱛᱟᱦᱞᱮ ᱩᱱᱤ ᱫᱚᱭ ᱵᱩᱡᱽ ᱫᱟᱲᱮᱭᱟᱜᱼᱟ ᱡᱮ ᱚᱞᱯᱚ ᱵᱚᱭᱚᱥ ᱨᱮ ᱵᱟᱯᱞᱟ ᱫᱚ ᱛᱤᱱᱟᱹᱜ ᱥᱟᱥᱛᱷᱚ ᱯᱚᱠᱠᱷᱮ ᱛᱤᱱᱟᱹᱜ ᱠᱷᱚᱛᱤᱠᱟᱨᱚᱠ, ᱚᱱᱟᱭ ᱵᱩᱡᱽ ᱫᱟᱲᱮᱭᱟᱜᱼᱟ᱾ ᱛᱟᱨ ᱩᱯᱚᱨ ᱩᱱᱤ ᱡᱩᱫᱤ ᱯᱟᱲᱦᱟᱣ ᱥᱮᱬᱟ ᱠᱟᱛᱮ ᱱᱤᱡᱮᱨᱟᱜ ᱡᱟᱸᱜᱟ ᱨᱮ ᱛᱤᱸᱜᱩᱱ, ᱯᱷᱟᱭᱱᱟᱱᱥᱤᱭᱟᱞᱤ ᱤᱱᱰᱤᱯᱮᱱᱰᱮᱱᱴ ᱦᱩᱭᱩᱜ, ᱛᱟᱦᱞᱮ ᱟᱭᱟᱜ ᱜᱮ ᱥᱩᱵᱤᱫᱷᱟ ᱦᱩᱭᱩᱜ ᱛᱟᱭᱟ᱾ ᱛᱚ ᱚᱱᱟ ᱦᱚᱛᱮᱡ ᱛᱮ ᱤᱧᱟᱹᱜ ᱢᱚᱱᱮ ᱦᱩᱭᱩᱜᱼᱟ ᱡᱮ ᱠᱩᱲᱤ ᱜᱤᱫᱽᱨᱟᱹ ᱫᱚ ᱞᱮᱠᱷᱟ ᱯᱚᱲᱟ ᱥᱤᱠᱠᱷᱟ ᱫᱚ ᱫᱚᱢᱮ ᱫᱚᱨᱠᱟᱨ ᱜᱮᱭᱟ, ᱵᱤᱥᱮᱥ ᱫᱚᱢᱮ ᱠᱟᱭᱛᱮ ᱡᱚᱨᱩᱨᱤ ᱜᱮᱭᱟ ᱠᱩᱲᱤ ᱜᱤᱫᱽᱨᱟᱹ ᱫᱚ᱾ ᱥᱮᱪᱮᱫᱚᱜ ᱫᱚ ᱱᱟᱜ ᱟᱹᱰᱤ ᱞᱟᱹᱠᱛᱤ ᱢᱮᱱᱟᱜᱼᱟ᱾ ᱢᱟᱹᱭ, ᱥᱟᱶᱛᱟ ᱤᱫᱤ ᱠᱟᱛᱮ ᱟᱢᱟᱜ ᱩᱭᱦᱟᱹᱨ ᱵᱷᱟᱵᱽᱱᱟ ᱫᱚ ᱪᱮᱫ? ᱱᱤᱛᱚᱜ ᱫᱚ ᱡᱮᱢᱚᱱ ᱤᱧ ᱫᱚ ᱥᱴᱩᱰᱮᱱᱴ ᱠᱟᱹᱱᱟᱹᱧ, ᱠᱚᱭᱮᱠ ᱵᱚᱪᱷᱚᱨ ᱯᱚᱨ ᱰᱚᱠᱴᱚᱨ ᱦᱩᱭᱩᱜ ᱟᱹᱧ, ᱛᱟᱨᱯᱚᱨᱤᱧ ᱪᱮᱥᱴᱟᱭᱟ ᱡᱟᱛᱮ ᱟᱛᱳ ᱚᱲᱟᱜ ᱠᱚᱨᱮ, ᱡᱟᱛᱮ ᱟᱵᱚᱣᱟᱜ ᱥᱟᱶᱛᱟ ᱨᱮ ᱡᱟᱦᱟᱸ ᱧᱮᱞᱚᱜᱼᱟ ᱰᱷᱮᱨ ᱚᱯᱩᱥᱴᱤ ᱫᱚᱢᱮ ᱢᱮᱱᱟᱜ ᱠᱚᱣᱟ ᱥᱟᱶᱛᱟ ᱨᱮᱱ ᱦᱚᱲ, ᱛᱚ ᱡᱟᱛᱮ ᱩᱱᱠᱩ ᱚᱯᱩᱥᱴᱤ ᱱᱤᱭᱮᱧ ᱥᱚᱪᱮᱛᱚᱱ ᱫᱟᱲᱮᱭᱟᱠᱚ, ᱡᱮ ᱪᱮᱫ ᱞᱮᱠᱟ ᱠᱟᱛᱮ ᱦᱮᱞᱛᱷ ᱨᱮᱭᱟᱜ ᱯᱨᱚᱵᱞᱮᱢ ᱠᱚ ᱮᱵᱷᱚᱭᱮᱰ ᱫᱟᱲᱮᱭᱟᱜ ᱟᱹᱧ᱾ ᱚᱱᱠᱟᱱᱟᱜ ᱥᱚᱪᱮᱛᱚᱱᱚᱛᱟᱧ ᱮᱢᱟ ᱠᱚᱣᱟ, ᱡᱟᱛᱮ ᱠᱷᱟᱫᱽᱫᱚ ᱥᱚᱢᱵᱚᱱᱫᱷᱮ ᱥᱚᱪᱮᱛᱚᱱᱚᱛᱟ ᱮᱢ ᱨᱮᱱᱟᱜ ᱤᱧ ᱪᱮᱥᱴᱟᱭᱟ᱾ ᱛᱟᱨᱯᱚᱨ ᱟᱛᱳ ᱫᱤᱥᱚᱢ ᱨᱮ ᱡᱟᱦᱟᱸ ᱟᱸᱫᱷᱟ ᱯᱟᱹᱛᱭᱟᱹᱣ ᱫᱚᱢᱮ ᱢᱮᱱᱟᱜᱼᱟ, ᱪᱮᱥᱴᱟᱭᱟᱹᱧ ᱡᱟᱛᱮ ᱚᱱᱟ ᱟᱸᱫᱷᱟ ᱯᱟᱹᱛᱭᱟᱹᱣ ᱠᱷᱚᱡ ᱦᱚᱲᱤᱧ ᱥᱟᱦᱟ ᱫᱟᱲᱮᱭᱟᱠᱚ᱾ ᱛᱟᱨᱯᱚᱨ ᱪᱮᱥᱴᱟ ᱦᱩᱭᱩᱜᱼᱟ ᱡᱟᱛᱮ ᱟᱛᱳ ᱫᱤᱥᱚᱢ ᱨᱮᱦᱚᱸ ᱞᱤᱴᱟᱨᱮᱥᱤ ᱨᱮᱱᱟᱜ ᱨᱮᱴ ᱤᱧ ᱵᱟᱲᱦᱟᱣ ᱫᱟᱲᱮᱭᱟᱜ, ᱡᱚᱛᱚ ᱦᱚᱲᱤᱧ ᱤᱱᱥᱯᱟᱭᱟᱨ ᱫᱟᱲᱮᱭᱟᱠᱚ ᱡᱮ ᱢᱟ ᱚᱞᱚᱜ ᱯᱟᱲᱦᱟᱣ ᱥᱮᱬᱟᱭ ᱯᱮ, ᱮᱰᱩᱠᱮᱥᱚᱱ ᱦᱚᱸ ᱤᱢᱯᱚᱨᱴᱮᱱᱴ ᱜᱮᱭᱟ᱾ ᱮᱰᱩᱠᱮᱥᱚᱱ ᱨᱮᱭᱟᱜ ᱤᱢᱯᱚᱨᱴᱮᱱᱥ ᱤᱧ ᱵᱩᱡᱷᱟᱹᱣ ᱫᱟᱲᱮᱭᱟᱠᱚ ᱡᱮ ᱛᱤᱱᱟᱹᱜ ᱡᱟᱹᱨᱩᱨᱤ ᱮᱰᱩᱠᱮᱥᱚᱱ ᱞᱟᱭᱤᱯᱷ ᱨᱮ᱾ ᱢᱚᱴᱟᱢᱩᱴᱤ ᱱᱤᱭᱟᱹ ᱠᱚᱜᱮ ᱟᱛᱳ ᱨᱮᱱ ᱟᱵᱚ ᱥᱟᱱᱛᱟᱲ ᱦᱚᱲ ᱦᱚᱯᱚᱱ ᱠᱚ ᱪᱮᱸᱜᱷᱟᱣᱱᱟ ᱞᱟᱹᱜᱤᱫ ᱟᱢᱮᱢ ᱠᱟᱹᱢᱤᱭᱟ᱾ ᱟᱪᱪᱷᱟ, ᱟᱢᱮᱢ ᱛᱟᱞᱟᱨᱮᱢ ᱞᱟᱹᱭ ᱠᱮᱫᱟ, ᱚᱱᱚᱬᱦᱮ ᱠᱚᱦᱚᱸᱢ ᱚᱞ ᱵᱟᱲᱟᱭ ᱜᱮᱭᱟ ᱵᱟᱝ? ᱦᱮᱸ᱾ ᱚᱞ ᱵᱤᱞ ᱮᱫᱟᱢ? ᱦᱮᱸ, ᱚᱞ ᱵᱤᱞ ᱜᱤᱭᱟᱹᱧ᱾ ᱡᱮᱢᱚᱱ ᱤᱧᱟᱹᱜ ᱡᱟᱦᱟᱱ ᱯᱟᱛᱷᱟᱢ ᱠᱚᱨᱮᱢ ᱚᱞ ᱟᱠᱟᱫᱟ? ᱤᱧᱟᱹᱜ ᱚᱞ ᱠᱚᱫᱚ ᱥᱤᱞᱤ, ᱛᱟᱨᱯᱚᱨ ᱛᱟᱲᱣᱟᱨᱤ, ᱛᱟᱨᱯᱚᱨ ᱠᱷᱚᱫᱟ ᱮᱢᱟᱱ ᱯᱟᱛᱷᱟᱢ ᱨᱮ ᱪᱷᱟᱯᱟ ᱵᱟᱲᱟᱣ ᱠᱟᱱᱟ᱾ ᱟᱪᱪᱷᱟ᱾ ᱟᱵᱟᱨ ᱨᱤᱯᱤ ᱨᱤᱯᱤ ᱢᱮᱱᱛᱮ ᱢᱤᱫᱴᱮᱡ ᱜᱤᱫᱽᱨᱟᱹ ᱵᱟᱹᱣᱞᱤ ᱥᱚᱝᱠᱚᱞᱚᱱ ᱢᱮᱱᱟᱜᱼᱟ, ᱚᱸᱰᱮ ᱦᱚᱸ ᱪᱷᱟᱯᱟ ᱵᱟᱲᱟᱣ ᱠᱟᱱᱟ᱾ ᱮᱠᱮᱱ ᱚᱱᱚᱬᱦᱮ ᱜᱮ ᱥᱮ ᱠᱟᱹᱦᱱᱤ ᱠᱚ, ᱠᱩᱫᱩᱢ ᱠᱚ, ᱡᱟᱦᱟᱱᱟᱜ ᱟᱨ ᱮᱴᱟᱜ? ᱚᱱᱚᱬᱦᱮ ᱨᱮ ᱯᱨᱚᱛᱤ ᱜᱮ ᱰᱷᱮᱨ ᱴᱟᱱ ᱢᱮᱱᱟᱜ ᱛᱤᱧᱟᱹ ᱤᱧᱟᱹᱜ ᱫᱚ᱾ ᱟᱪᱪᱷᱟ, ᱚᱱᱠᱟᱱᱟᱜ ᱢᱤᱫᱴᱟᱝ ᱚᱱᱚᱬᱦᱮ, ᱟᱢᱟᱜ ᱚᱞ ᱚᱱᱚᱬᱦᱮ ᱠᱟᱹᱴᱤᱡ ᱟᱸᱡᱚᱢ ᱟᱞᱮ ᱢᱮ᱾ ᱚᱱᱚᱬᱦᱮ ᱨᱮᱭᱟᱜ ᱧᱩᱛᱩᱢ ᱟᱞᱮ ᱦᱚᱯᱚᱱ ᱵᱤᱴᱤ᱾ ᱢᱮᱱᱟᱭ ᱛᱟᱞᱮ ᱚᱲᱟᱜ ᱨᱮ ᱟᱞᱮ ᱦᱚᱯᱚᱱ ᱵᱤᱴᱤ, ᱥᱟᱨᱟ ᱫᱤᱱᱮ ᱨᱟᱜ ᱵᱟᱲᱟᱭ, ᱵᱤᱸᱰᱩᱡ ᱛᱟᱭᱟᱭ ᱞᱩᱴᱤ᱾ ᱡᱚᱢ ᱥᱟᱱᱟᱭᱮ ᱥᱤᱢ ᱠᱩᱴᱤ, ᱡᱚᱢ ᱡᱚᱢ ᱛᱮ ᱩᱱᱤᱭᱟᱜ ᱞᱟᱡ ᱦᱩᱭ ᱟᱠᱟᱱ ᱵᱷᱩᱴᱤ᱾ ᱠᱩᱥᱤᱭᱟᱜᱼᱟᱭ ᱴᱤᱵᱷᱤ ᱧᱮᱞ ᱟᱨ ᱠᱷᱮᱞᱟᱭ ᱜᱩᱴᱷᱤ, ᱞᱮᱫᱮ ᱯᱮᱫᱮᱭ ᱧᱤᱨᱟᱜᱼᱟ ᱥᱟᱵ ᱠᱟᱛᱮ ᱵᱟᱹᱴᱤ᱾ ᱵᱮᱥ, ᱱᱚᱣᱟ ᱚᱞ ᱚᱱᱚᱬᱦᱮ ᱫᱚ ᱪᱮᱫ ᱨᱮ ᱪᱷᱟᱯᱟ ᱞᱮᱱ ᱛᱟᱢᱟ? ᱱᱚᱣᱟᱴᱟᱜ ᱚᱱᱚᱬᱦᱮ ᱫᱚ ᱤᱧᱟᱹᱜ ᱛᱟᱲᱣᱟᱨᱤ ᱯᱟᱛᱷᱟᱢ ᱨᱮ ᱪᱷᱟᱯᱟ ᱞᱮᱱᱟ᱾ ᱯᱟᱛᱷᱟᱢ ᱨᱮ ᱟᱢᱟᱜ ᱚᱞ ᱚᱱᱚᱬᱦᱮ ᱪᱷᱟᱯᱟᱜ ᱠᱟᱱᱟ, ᱪᱮᱫ ᱞᱮᱠᱟ ᱨᱟᱹᱥᱠᱟᱹᱢ ᱟᱹᱭᱠᱟᱹᱣᱟ? ᱫᱚᱢᱮ ᱨᱟᱹᱥᱠᱟᱹᱧ ᱵᱩᱡᱟ ᱡᱚᱠᱷᱚᱱ ᱢᱤᱫᱴᱮᱡ ᱵᱳᱭ ᱨᱮ, ᱯᱮᱡᱽ ᱨᱮ ᱤᱧᱟᱹᱜ ᱧᱩᱛᱩᱢ ᱚᱞ ᱛᱟᱦᱮᱱᱟ, ᱛᱚᱠᱷᱚᱱ ᱫᱚᱢᱮ ᱯᱨᱟᱣᱩᱰ ᱤᱧ ᱵᱩᱡᱟ᱾ ᱢᱟᱹᱭ, ᱟᱞᱟᱝᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱢᱟᱹᱭ ᱚᱱᱩᱯᱨᱮᱨᱚᱱᱟ ᱢᱟᱹᱡᱷᱤ ᱱᱚᱰᱮᱢ ᱦᱮᱡ ᱥᱮᱴᱮᱨ ᱟᱠᱟᱱᱟ, ᱚᱱᱟ ᱞᱟᱹᱜᱤᱫ ᱟᱭᱢᱟ ᱟᱭᱢᱟ ᱥᱟᱨᱦᱟᱣ ᱤᱧ ᱪᱟᱞᱟᱢ ᱠᱟᱱᱟ ᱥᱟᱱᱛᱟᱲᱤ ᱟᱠᱷᱲᱟ ᱯᱟᱦᱴᱟ ᱠᱷᱚᱱ᱾ ᱢᱟ ᱮᱱᱠᱷᱟᱱ ᱥᱟᱹᱜᱩᱱ ᱛᱷᱩᱢ, ᱟᱢᱟᱜ ᱡᱤᱭᱚᱱ ᱨᱮᱱᱟᱜ ᱰᱟᱦᱟᱨ ᱟᱹᱰᱤ ᱥᱟᱹᱜᱩᱱ ᱠᱚᱜ ᱢᱟ, ᱱᱤᱭᱟᱹ ᱟᱸᱥ ᱠᱟᱛᱮᱫ ᱜᱮ ᱢᱟ ᱛᱟᱦᱞᱮ ᱱᱚᱰᱮ ᱜᱤᱧ ᱢᱩᱪᱟᱹᱫ ᱮᱫᱟ᱾ ᱤᱧ ᱯᱟᱦᱴᱟ ᱠᱷᱚᱱ ᱥᱟᱱᱟᱢ ᱠᱚᱜᱮ ᱡᱚᱦᱟᱨ᱾ ᱟᱸᱡᱚᱢ ᱠᱮᱫ ᱛᱟᱵᱚᱱᱟᱯᱮ ᱡᱩᱣᱟᱹᱱ ᱠᱚᱣᱟᱜ ᱟᱠᱷᱲᱟ ᱱᱚᱣᱟ ᱦᱤᱸᱥ ᱨᱮ ᱚᱱᱩᱯᱨᱮᱨᱚᱱᱟ ᱢᱟᱹᱡᱷᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱟᱞᱞᱟᱫᱤ ᱢᱩᱨᱢᱩ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮᱫᱚ ᱯᱮ ᱟᱸᱡᱚᱢᱟ ᱢᱚᱱᱤᱠᱟ ᱢᱟᱱᱰᱤ ᱟᱨ ᱥᱟᱶᱛᱮᱱ ᱠᱚᱣᱟᱜ ᱥᱟᱲᱯᱟ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱢᱚᱱᱤᱠᱟ ᱢᱟᱱᱰᱤ ᱟᱨ ᱥᱚᱡᱚᱱᱤ ᱢᱟᱱᱰᱤ᱾ ᱟᱸᱡᱚᱢ ᱠᱮᱫ ᱛᱟᱵᱚᱱᱟᱯᱮ ᱢᱚᱱᱤᱠᱟ ᱢᱟᱱᱰᱤ ᱟᱨ ᱥᱟᱶᱛᱮᱱ ᱠᱚᱣᱟᱜ ᱥᱟᱲᱯᱟ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱚᱱᱤᱠᱟ ᱢᱟᱱᱰᱤ ᱟᱨ ᱥᱚᱡᱚᱱᱤ ᱢᱟᱱᱰᱤ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾